ᱱᱚᱣᱟ ᱵᱷᱤᱰᱤᱭᱳ ᱨᱮ ᱠᱟᱞᱤᱥᱤᱭᱟ ᱤᱛᱤᱦᱟᱥ ᱨᱮ ᱥᱮ ᱜᱤᱨᱡᱟᱹ ᱤᱛᱤᱦᱟᱥ ᱨᱮ ᱯᱟᱛᱨᱟᱥ ᱟᱯᱚᱥᱛᱚᱞ ᱦᱚᱛᱮᱛᱮ ᱯᱟᱹᱦᱤᱞ ᱩᱛᱟᱹᱨ ᱦᱟᱦᱟᱲᱟ ᱠᱟᱹᱢᱤ ᱦᱩᱭᱮᱱ ᱵᱟᱵᱚᱛ ᱨᱮᱭᱟᱜ ᱵᱚᱱ ᱜᱟᱯᱟᱞ ᱢᱟᱨᱟᱣᱟ᱾ ᱠᱟᱞᱤᱥᱤᱭᱟ ᱨᱮ ᱥᱮ ᱢᱟᱱᱰᱤ ᱨᱮ ᱯᱟᱹᱦᱤᱞ ᱫᱟᱲᱮ ᱠᱟᱹᱢᱤ᱾ ᱛᱚᱵᱮ ᱫᱟᱲᱮ ᱠᱟᱹᱢᱤ, ᱤᱝᱨᱮᱡᱤ ᱛᱮᱠᱚ ᱢᱮᱛᱟᱜᱼᱟ ᱱᱚᱣᱟ ᱫᱚ ᱢᱤᱨᱟᱠᱟᱞ ᱥᱮ ᱟᱥᱪᱚᱨᱡᱚ ᱠᱟᱨᱭᱚ, ᱥᱮ ᱟᱵᱚ ᱫᱚ ᱫᱟᱲᱮ ᱠᱟᱹᱢᱤ᱾ ᱱᱚᱣᱟ ᱫᱚ ᱪᱮᱫ ᱪᱮᱫ ᱠᱚ ᱦᱩᱭᱩᱜ ᱠᱟᱱᱟ, ᱪᱮᱫ ᱪᱮᱫ ᱠᱚ ᱠᱟᱱᱟ, ᱪᱮᱫ ᱞᱮᱠᱟ ᱠᱟᱱᱟ? ᱱᱚᱣᱟ ᱫᱚ ᱢᱚᱱᱮ ᱨᱮ ᱫᱚᱦᱚᱭ ᱦᱩᱭᱩᱜ ᱛᱟᱵᱚᱱᱟ ᱡᱮ ᱱᱚᱣᱟ ᱫᱚ ᱡᱟᱦᱟᱱᱟᱜ ᱟᱹᱠᱤᱞ ᱥᱮ ᱡᱟᱦᱟᱱᱟᱜ ᱫᱟᱲᱮ ᱥᱮ ᱡᱟᱦᱟᱱᱟᱜ ᱚᱱᱠᱟᱱᱟᱜ ᱵᱤᱫᱽᱭᱟᱹ ᱦᱚᱛᱮ ᱛᱮᱭᱟᱜ ᱱᱚᱣᱟ ᱫᱟᱲᱮ ᱠᱟᱹᱢᱤ ᱫᱚ ᱵᱟᱝ ᱠᱟᱱᱟ᱾ ᱱᱚᱣᱟ ᱫᱚ ᱮᱠᱟᱞᱛᱮ ᱯᱟᱹᱛᱭᱟᱹᱣ ᱥᱮ ᱵᱤᱥᱣᱟᱹᱥ ᱦᱚᱛᱮᱛᱮ, ᱡᱤᱣᱤ ᱦᱚᱛᱮᱛᱮ ᱤᱥᱚᱨᱟᱜ ᱠᱟᱹᱢᱤ ᱢᱟᱱᱣᱟ ᱠᱚᱨᱮ ᱥᱮ ᱫᱷᱟᱹᱨᱛᱤ ᱨᱮ ᱦᱩᱭᱩᱜ ᱠᱟᱱᱟ, ᱚᱱᱟᱴᱟᱜ ᱵᱤᱥᱚᱭ, ᱚᱱᱟᱴᱟᱜ ᱵᱟᱹᱲᱛᱤ ᱵᱚᱱ ᱢᱚᱱᱮᱭᱟ᱾ ᱟᱨ ᱱᱚᱣᱟ ᱥᱮᱫ ᱛᱮ ᱪᱮᱫ ᱦᱩᱭᱩᱜ ᱠᱟᱱᱟ? ᱢᱤᱢᱤᱫ ᱜᱚᱴᱮᱡ ᱵᱷᱟᱹᱞᱟᱹᱭ ᱦᱩᱭᱩᱜ ᱠᱟᱱᱟ, ᱢᱤᱢᱤᱫ ᱦᱚᱲᱢᱚ ᱦᱟᱹᱴᱤᱧ ᱨᱮᱦᱚᱸ ᱚᱱᱠᱟᱱᱟᱜ ᱜᱮ ᱨᱳᱜᱽ ᱵᱤᱜᱷᱤᱱ ᱠᱷᱚᱱ ᱦᱚᱸᱠᱚ ᱵᱩᱜᱤᱜ ᱠᱟᱱᱟ, ᱥᱮ ᱵᱟᱹᱲᱤᱡ ᱡᱤᱣᱤ ᱠᱚᱠᱚ ᱛᱟᱦᱮᱱ ᱠᱟᱱᱟ, ᱚᱱᱠᱟᱱ ᱠᱚᱦᱚᱸ ᱠᱚ ᱩᱰᱩᱠᱚᱜ ᱠᱟᱱᱟ, ᱥᱮ ᱟᱨᱦᱚᱸ ᱚᱱᱟ ᱠᱷᱚᱱ ᱵᱟᱹᱲᱛᱤ ᱫᱚᱵᱚᱱ ᱢᱮᱱ ᱫᱟᱲᱮᱭᱟᱜ ᱠᱟᱱᱟ, ᱚᱱᱟ ᱫᱚ ᱦᱚᱭᱛᱳ ᱢᱟᱱᱣᱟ ᱠᱚᱴᱷᱮᱱ ᱫᱚ ᱵᱟᱝ ᱠᱟᱱᱟ, ᱢᱮᱱᱠᱷᱟᱱ ᱫᱚ ᱦᱩᱭᱩᱜᱼᱟ ᱟᱨ ᱦᱩᱭᱩᱜ ᱠᱟᱱᱟ᱾ ᱚᱱᱟ ᱫᱚ ᱦᱩᱭᱩᱜ ᱠᱟᱱᱟ ᱡᱟᱦᱟᱸᱭᱮᱢ ᱤᱠᱟᱹ ᱫᱟᱲᱮᱭᱟᱭ ᱠᱟᱱ, ᱚᱱᱟ ᱨᱮᱭᱟᱜ ᱫᱟᱲᱮ᱾ ᱢᱤᱫ ᱦᱚᱲ ᱤᱠᱟᱹ ᱮᱢᱟᱭ ᱟᱹᱰᱤ ᱛᱮᱫ ᱟᱹᱰᱤ ᱟᱡᱷᱟᱴ ᱠᱟᱹᱢᱤ ᱠᱟᱱᱟ᱾ ᱢᱮᱱᱠᱷᱟᱱ ᱱᱚᱣᱟ ᱦᱚᱸ ᱩᱱ ᱨᱮᱜᱮ ᱦᱩᱭᱩᱜᱼᱟ, ᱛᱤᱱᱨᱮ ᱟᱢᱨᱮ ᱵᱩᱜᱤ ᱡᱤᱣᱤ ᱥᱮ ᱥᱚᱱᱚᱛ ᱡᱤᱣᱤ ᱠᱟᱹᱢᱤ, ᱩᱱ ᱨᱮᱜᱮ ᱢᱤᱫᱴᱮᱱ ᱟᱢᱨᱮᱱ ᱵᱟᱹᱭᱨᱤ ᱦᱚᱸᱢ ᱤᱠᱟᱹ ᱫᱟᱲᱮᱭᱟᱭᱟ᱾ ᱟᱨ ᱵᱟᱝᱠᱷᱟᱡ ᱫᱚ ᱱᱚᱝᱠᱟᱱ ᱱᱟᱦᱟᱜ ᱡᱩᱜᱽ ᱨᱮ ᱢᱤᱫᱴᱮᱱ ᱵᱟᱹᱭᱨᱤ ᱥᱮ ᱚᱠᱚᱭ ᱟᱢ ᱵᱤᱨᱩᱫᱽ ᱨᱮ ᱢᱮᱱᱟᱭ ᱥᱮ ᱟᱢᱮ ᱦᱟᱹᱱᱮᱫ ᱢᱮ ᱠᱟᱱ, ᱚᱱᱠᱟᱱ ᱵᱟᱢ ᱤᱠᱟᱹ ᱫᱟᱲᱮᱭᱟᱭᱟ᱾ ᱛᱚᱵᱮ ᱱᱚᱜᱼᱚ ᱱᱚᱣᱟ ᱠᱚᱫᱚ ᱫᱟᱲᱮ ᱠᱟᱹᱢᱤ ᱠᱟᱱᱟ᱾ ᱟᱨ ᱱᱚᱣᱟ ᱫᱚ ᱢᱟᱱᱮ ᱥᱚᱱᱚᱛ ᱡᱤᱣᱤ ᱦᱚᱛᱮᱛᱮ ᱢᱤᱢᱤᱫ ᱢᱟᱱᱣᱟ ᱠᱚᱨᱮ ᱠᱟᱹᱢᱤ ᱠᱟᱱᱟ᱾ ᱴᱷᱤᱠ ᱜᱮᱭᱟ, ᱛᱚᱵᱮ ᱵᱚᱱ ᱧᱮᱞᱟ, ᱡᱤᱥᱩ ᱢᱟᱹᱥᱤ ᱱᱤᱛ ᱢᱟ ᱵᱟᱹᱱᱩᱭᱟ, ᱢᱮᱱᱠᱷᱟᱱ ᱚᱱᱟ ᱠᱟᱹᱢᱤ ᱜᱮ ᱱᱤᱛᱚᱜ ᱫᱚ ᱡᱤᱣᱮᱫ ᱜᱮᱛᱮ, ᱚᱱᱟ ᱠᱟᱹᱢᱤ ᱜᱮ ᱱᱤᱛᱚᱜ ᱫᱚ ᱢᱟᱱᱣᱟ ᱠᱚ, ᱢᱮᱛᱟᱜ ᱢᱮ, ᱟᱡᱨᱮᱱ ᱵᱤᱥᱣᱟᱹᱥᱤ ᱠᱚ ᱦᱚᱛᱮᱛᱮ ᱟᱵᱚ ᱛᱟᱞᱟᱨᱮ᱾ ᱴᱷᱤᱠ ᱜᱮᱭᱟ, ᱛᱚᱵᱮ ᱱᱚᱣᱟ ᱵᱚᱱ ᱧᱮᱞᱟ, ᱵᱟᱨᱭᱟ ᱵᱤᱥᱮᱥ ᱠᱟᱭᱛᱮ ᱠᱟᱨᱚᱱ ᱫᱚ ᱫᱤᱥᱟᱹᱭ ᱫᱚᱦᱚ ᱦᱩᱭᱩᱜ ᱛᱟᱵᱚᱱᱟ᱾ ᱯᱟᱹᱦᱤᱞ ᱵᱚᱱ ᱢᱮᱱ ᱠᱮᱭᱟ, ᱡᱤᱥᱩ ᱫᱚ ᱱᱚᱜᱼᱚᱭ ᱡᱤᱣᱮᱫ ᱜᱮᱭᱟ, ᱱᱚᱣᱟᱴᱟᱜ ᱫᱚ ᱯᱟᱹᱦᱤᱞ᱾ ᱟᱨ ᱱᱚᱣᱟ ᱡᱤᱥᱩ ᱡᱤᱣᱮᱫ ᱜᱮᱛᱮ ᱱᱚᱜᱼᱚ ᱱᱚᱣᱟ ᱠᱚᱫᱚ ᱥᱚᱢᱵᱷᱚᱵ ᱦᱩᱭᱩᱜ ᱠᱟᱱᱟ ᱥᱮ ᱯᱚᱥᱤᱵᱚᱞ ᱦᱩᱭᱩᱜ ᱠᱟᱱᱟ᱾ ᱫᱚᱥᱟᱨ ᱛᱮ ᱫᱤᱥᱟᱹᱭ ᱦᱩᱭᱩᱜ ᱛᱟᱵᱚᱱᱟ ᱡᱮ ᱡᱤᱥᱩ ᱱᱤᱛ ᱱᱚᱣᱟ ᱫᱚ ᱟᱡ ᱵᱟᱹᱱᱩᱭ ᱨᱮᱦᱚᱸ ᱟᱡ ᱨᱮᱱ ᱠᱚ, ᱢᱮᱛᱟᱜ ᱢᱮ, ᱵᱤᱥᱣᱟᱹᱥᱤ ᱠᱚ ᱦᱚᱛᱮᱛᱮ ᱱᱚᱣᱟ ᱫᱚᱭ ᱠᱟᱹᱢᱤ ᱠᱟᱱᱟ᱾ ᱛᱚᱵᱮ ᱤᱥᱚᱨ ᱵᱟᱵᱟ ᱟᱵᱚ ᱫᱚ ᱢᱤᱫᱴᱮᱱ ᱦᱟᱹᱛᱭᱟᱹᱨ ᱞᱮᱠᱟᱭ ᱵᱮᱵᱚᱦᱟᱨᱮᱫ ᱵᱚᱱᱟ᱾ ᱦᱟᱹᱛᱭᱟᱹᱨ ᱥᱮ ᱠᱚ ᱢᱮᱱᱟ ᱢᱤᱫᱴᱮᱱ ᱤᱱᱥᱴᱨᱩᱢᱮᱱᱴ ᱞᱮᱠᱟ ᱟᱵᱚ ᱫᱚᱭ ᱵᱮᱵᱚᱦᱟᱨᱮᱫ ᱵᱚᱱ ᱠᱟᱱᱟ᱾ ᱢᱮᱱᱠᱷᱟᱱ ᱟᱡ ᱜᱮ ᱡᱚᱛᱚ ᱫᱚᱭ ᱠᱟᱹᱢᱤ ᱠᱟᱱᱟ᱾ ᱛᱚᱵᱮ ᱱᱚᱜᱼᱚ ᱱᱚᱣᱟ ᱜᱮ ᱵᱟᱹᱲᱛᱤ ᱢᱚᱱᱮᱭᱟᱜ ᱦᱩᱭᱩᱜ ᱛᱟᱵᱚᱱᱟ ᱡᱮ ᱡᱤᱥᱩ ᱫᱚ ᱱᱤᱛ ᱦᱚᱸᱭ ᱡᱤᱣᱮᱫ ᱜᱮᱭᱟ, ᱟᱨ ᱚᱱᱟ ᱩᱱᱤᱭᱟᱜ ᱠᱟᱹᱢᱤ ᱫᱷᱟᱹᱨᱛᱤ ᱨᱮ ᱪᱮᱫ ᱞᱮᱠᱟᱭ ᱪᱤᱠᱟᱹᱭᱮᱫ ᱠᱟᱱ ᱛᱟᱦᱮᱸ ᱠᱟᱱᱟ, ᱚᱱᱟ ᱠᱟᱹᱢᱤ ᱫᱚ ᱱᱤᱛ ᱦᱚᱸ ᱛᱚᱸᱜᱮ ᱤᱫᱤ ᱜᱮᱭᱟ ᱟᱨ ᱪᱟᱞᱟᱜ ᱠᱟᱱ ᱜᱮᱭᱟ᱾ ᱟᱡ ᱛᱮᱫ ᱵᱟᱹᱱᱩᱭᱟ ᱢᱟᱱᱣᱟ ᱞᱮᱠᱟᱛᱮ, ᱡᱤᱥᱩ ᱥᱮᱨᱢᱟ ᱛᱮ ᱪᱟᱞᱟᱣᱱᱟ, ᱢᱮᱱᱠᱷᱟᱱ ᱦᱚᱸ ᱚᱠᱚᱭ ᱡᱤᱣᱮ ᱠᱩᱞ ᱠᱟᱜ ᱵᱚᱱ, ᱩᱱᱤ ᱦᱚᱛᱮᱛᱮ ᱱᱤᱛᱚᱜ ᱚᱱᱟ ᱠᱟᱹᱢᱤ ᱫᱚ ᱛᱚᱸᱜᱮ ᱪᱟᱞᱟᱜ ᱠᱟᱱᱟ᱾ ᱛᱚᱵᱮ ᱡᱤᱥᱩ ᱫᱚ ᱡᱤᱣᱮᱫ ᱜᱮᱭᱟ ᱯᱟᱹᱦᱤᱞ, ᱟᱨ ᱫᱚᱥᱟᱨ ᱫᱚ ᱚᱱᱟ ᱠᱟᱹᱢᱤ ᱜᱮ ᱟᱡ ᱨᱮᱱ ᱠᱚ ᱦᱚᱛᱮᱛᱮᱭ ᱯᱩᱨᱟᱹᱣ ᱜᱮ᱾ ᱛᱚᱵᱮ ᱟᱵᱚ ᱫᱚ ᱱᱤᱛᱚᱜ ᱫᱚ ᱩᱱᱤ ᱨᱮᱱ ᱦᱟᱹᱛᱭᱟᱹᱨ ᱞᱮᱠᱟ ᱠᱟᱱᱟ ᱥᱮ ᱵᱚᱱ ᱢᱮᱱᱟ ᱩᱱᱤ ᱨᱮᱱ ᱯᱟᱴᱷᱟᱣᱱᱟ ᱠᱟᱱᱟ ᱵᱚᱱ, ᱥᱮ ᱩᱱᱤ ᱵᱚᱫᱚᱞ ᱛᱮᱱ ᱠᱚ ᱠᱟᱱᱟ ᱵᱚᱱ, ᱥᱮ ᱠᱚ ᱢᱮᱱᱟ ᱩᱱᱤ ᱵᱚᱫᱚᱞ ᱛᱮᱱ ᱞᱮᱠᱟ ᱨᱤᱯᱨᱮᱡᱮᱱᱴᱮᱴᱤᱵᱷ, ᱯᱨᱚᱛᱤᱱᱤᱫᱷᱤ, ᱯᱨᱚᱛᱤᱱᱤᱫᱷᱤ ᱠᱟᱱᱟ ᱵᱚᱱ᱾ ᱴᱷᱤᱠ, ᱚᱱᱮ ᱯᱟᱹᱦᱤᱞ ᱦᱟᱹᱴᱤᱧ 8 ᱠᱟᱹᱞᱤ ᱨᱮ ᱚᱠᱟᱭ ᱢᱮᱱ ᱟᱠᱟᱫ, ᱜᱚᱦᱟ ᱯᱮ ᱦᱩᱭᱩᱜᱼᱟ, ᱱᱚᱜᱼᱚ ᱱᱚᱣᱟ ᱠᱚᱫᱚ ᱚᱱᱟ ᱨᱮᱭᱟᱜ ᱦᱤᱸᱥ ᱠᱟᱱᱟ᱾ ᱩᱱᱤᱭᱟᱜ ᱯᱟᱹᱦᱤᱞ ᱢᱚᱱ ᱥᱟᱹᱵᱟᱹ ᱥᱮ ᱢᱤᱥᱚᱱ ᱫᱚ ᱱᱚᱣᱟ ᱠᱟᱱᱟ ᱡᱮ ᱟᱫ ᱟᱠᱟᱱ ᱚᱠᱚᱭ ᱫᱚ ᱯᱨᱚᱵᱷᱩ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱ, ᱩᱱᱤ ᱠᱷᱚᱱ ᱟᱫ ᱟᱠᱟᱱ᱾ ᱫᱚᱥᱟᱨ ᱫᱚ ᱥᱟᱥᱛᱤᱛᱚᱜ ᱠᱟᱱ ᱠᱚ, ᱟᱛᱢᱟ ᱡᱤᱭᱚᱱ ᱨᱮ ᱥᱮ ᱦᱚᱲᱢᱚ ᱡᱤᱭᱚᱱ ᱨᱮ, ᱚᱱᱠᱟᱱ ᱠᱚ ᱜᱩᱡᱩᱜ ᱠᱟᱱ ᱠᱚ, ᱠᱟᱹᱭ ᱨᱮᱠᱚ ᱜᱩᱡᱩᱜ ᱠᱟᱱ ᱠᱚ᱾ ᱟᱨ ᱚᱱᱠᱟᱱ ᱠᱚ ᱵᱟᱧᱪᱟᱣ ᱨᱮᱭᱟᱜ ᱠᱟᱹᱢᱤ ᱱᱤᱛ ᱦᱚᱸ ᱟᱡ ᱨᱮᱱ ᱠᱚ ᱦᱚᱛᱮ ᱛᱮᱜᱮ᱾ ᱛᱚᱵᱮ ᱛᱮᱦᱮᱧ ᱫᱷᱟᱹᱨᱛᱤ ᱨᱮ ᱟᱹᱰᱤ ᱩᱛᱟᱹᱨ ᱩᱱᱤ ᱨᱮᱱ ᱜᱩᱛᱤ ᱠᱟᱹᱲᱢᱤ ᱢᱮᱱᱟᱜ ᱵᱚᱱᱟ᱾ ᱱᱚᱜᱼᱚ ᱱᱚᱣᱟ ᱫᱚ ᱩᱱᱤᱭᱟᱜ ᱠᱟᱹᱢᱤ ᱜᱮ ᱟᱵᱚ ᱵᱚᱱ ᱠᱟᱹᱢᱤᱭᱮᱫ ᱠᱟᱱᱟ᱾ ᱛᱚᱵᱮ ᱛᱮᱦᱮᱧ ᱵᱚᱱ ᱧᱮᱞᱮᱫ ᱠᱟᱱ, ᱱᱚᱣᱟ ᱠᱟᱹᱢᱤ ᱫᱚ ᱤᱥᱚᱨ ᱵᱟᱵᱟ ᱚᱱᱟ ᱠᱟᱱ ᱜᱮᱛᱟᱭᱟ, ᱡᱮᱢᱚᱱ ᱯᱩᱨᱟᱹ᱾ ᱛᱚ ᱢᱤᱫᱴᱮᱱ ᱱᱚᱰᱮ ᱠᱩᱠᱞᱤ ᱦᱩᱭᱩᱜ ᱠᱟᱱᱟ, ᱟᱨ ᱢᱤᱫᱴᱮᱱ ᱠᱩᱠᱞᱤ ᱠᱟᱛᱮ ᱵᱚᱱ ᱮᱦᱚᱵᱟ ᱦᱟᱱᱛᱮ ᱡᱮ, ᱡᱩᱫᱤ ᱵᱟᱵᱚᱱ ᱪᱟᱞᱟᱜ ᱠᱷᱟᱱ ᱟᱨ ᱵᱟᱵᱚᱱ ᱞᱟᱹᱭ ᱟᱠᱚ ᱠᱷᱟᱱ ᱟᱨ ᱵᱟᱵᱚᱱ ᱠᱟᱹᱢᱤ ᱠᱷᱟᱱ, ᱱᱚᱣᱟ ᱩᱱᱤᱭᱟᱜ ᱠᱟᱹᱢᱤ ᱫᱚ ᱵᱟᱝ ᱯᱩᱨᱟᱹᱜᱼᱟ, ᱚᱠᱟᱴᱟᱜ ᱮ ᱢᱮᱱ ᱟᱠᱟᱫ, ᱫᱷᱟᱹᱨᱛᱤ ᱢᱩᱪᱟᱹᱫ ᱫᱷᱟᱹᱵᱤᱡ ᱚᱱᱟ ᱫᱚ ᱵᱟᱝ ᱯᱩᱨᱟᱹᱜᱼᱟ ᱟᱨ ᱱᱚᱰᱮ ᱜᱮ ᱢᱩᱪᱟᱹᱫ᱾ ᱛᱚᱵᱮ ᱚᱱᱟ ᱠᱟᱨᱚᱱ ᱛᱮ ᱱᱚᱣᱟ ᱠᱟᱹᱢᱤ ᱫᱚ ᱟᱵᱚ ᱜᱮ ᱛᱮᱦᱮᱧ ᱠᱟᱹᱢᱤ᱾ ᱯᱟᱹᱦᱤᱞ ᱟᱨ ᱫᱚᱥᱟᱨ ᱠᱟᱹᱞᱤ ᱵᱚᱱ ᱯᱟᱲᱦᱟᱣᱟ᱾ ᱯᱟᱛᱨᱟᱥ ᱟᱨ ᱡᱚᱦᱟᱱ ᱫᱚ ᱢᱚᱱᱫᱤᱨ ᱛᱮᱠᱤᱱ ᱨᱟᱠᱟᱵ ᱪᱟᱞᱟᱜ ᱠᱟᱱ ᱛᱟᱦᱮᱸ ᱠᱟᱱᱟ ᱛᱟᱨᱟᱥᱤᱧ ᱨᱮᱭᱟᱜ ᱠᱚᱭᱡᱚᱝ ᱜᱷᱩᱲᱤ ᱨᱮ᱾ ᱟᱨ ᱮᱸᱜᱟᱛ ᱠᱩᱠᱷᱤ ᱠᱷᱚᱱᱮ ᱞᱮᱰᱷᱟᱭ ᱛᱟᱦᱮᱸ ᱠᱟᱱ ᱢᱤᱫ ᱦᱚᱲ ᱠᱚ ᱜᱚᱜ ᱤᱫᱤ ᱠᱟᱭ ᱠᱟᱱ ᱛᱟᱦᱮᱸ ᱠᱟᱱᱟ᱾ ᱚᱱᱮ ᱩᱱᱤ ᱫᱤᱱᱟᱹᱢ ᱜᱮ ᱢᱚᱡᱽ ᱠᱚ ᱢᱮᱛᱟᱜ ᱢᱚᱱᱫᱤᱨ ᱨᱮᱭᱟᱜ ᱫᱩᱣᱟᱹᱨ ᱴᱷᱮᱱ ᱠᱚ ᱫᱚᱦᱚ ᱠᱟᱭ᱾ ᱢᱤᱫ ᱢᱚᱱᱫᱤᱨ ᱛᱮ ᱵᱚᱞᱚᱜ ᱠᱟᱱ ᱦᱚᱲ ᱴᱷᱮᱱ ᱠᱚᱭ ᱟᱹᱡᱤᱡᱚᱜ ᱞᱟᱹᱜᱤᱫ᱾ ᱛᱚ ᱱᱚᱰᱮ ᱵᱚᱱ ᱧᱮᱞ ᱠᱮᱫᱟ, ᱛᱷᱚᱲᱟ ᱯᱟᱹᱦᱤᱞ ᱠᱷᱚᱱ ᱵᱚᱱ ᱧᱮᱞ ᱠᱮᱫᱟ, ᱯᱟᱛᱨᱟᱥ ᱟᱨ ᱡᱚᱦᱟᱱ ᱫᱚ ᱪᱮᱫᱟᱜ? ᱯᱟᱹᱦᱤᱞ ᱩᱛᱟᱹᱨ ᱠᱟᱹᱢᱤ ᱯᱟᱛᱨᱟᱥ ᱟᱨ ᱡᱚᱦᱟᱱ ᱫᱚ ᱪᱮᱫᱟᱜ? ᱯᱟᱛᱨᱟᱥ ᱱᱚᱰᱮ ᱪᱮᱫᱟᱜ? ᱴᱷᱤᱠ, ᱠᱟᱨᱚᱱ ᱯᱟᱛᱨᱟᱥ ᱵᱚᱱ ᱵᱟᱲᱟᱭᱟ ᱡᱤᱥᱩ ᱢᱟᱹᱥᱤ ᱨᱮᱱ ᱯᱟᱹᱦᱤᱞ ᱪᱮᱞᱟ ᱠᱟᱱᱟᱭ᱾ ᱯᱟᱹᱣᱩᱞ ᱦᱚᱸ ᱩᱱᱤ ᱫᱚ ᱪᱮᱫ ᱮ ᱢᱮᱛᱟᱭ ᱠᱟᱱᱟ? ᱠᱷᱟᱢ ᱠᱷᱩᱱᱴᱤ ᱢᱮᱱᱛᱮᱭ ᱢᱮᱛᱟᱭ ᱠᱟᱱᱟ᱾ ᱪᱮᱫ ᱞᱮᱠᱟ ᱚᱱᱟ ᱨᱮ ᱜᱟᱞᱟᱛᱤ ᱫᱚᱥᱟᱨ ᱦᱟᱹᱴᱤᱧ 9 ᱠᱟᱹᱞᱤ ᱨᱮ ᱡᱮ ᱢᱮᱱᱮᱫ ᱠᱟᱱᱟ, ᱩᱱᱤ ᱫᱚ ᱠᱷᱟᱢ ᱠᱷᱩᱱᱴᱤ ᱞᱮᱠᱟ᱾ ᱟᱫᱚ ᱚᱱᱟ ᱠᱟᱨᱚᱱ ᱛᱮ ᱱᱚᱰᱮ ᱩᱱᱠᱤᱱᱟᱜ ᱵᱚᱱ ᱧᱮᱞᱮᱫ ᱠᱟᱱᱟ᱾ ᱡᱟᱦᱟᱸᱭ ᱜᱮ, ᱡᱟᱦᱟᱸᱭ ᱠᱟᱱ ᱜᱮᱠᱤᱱ, ᱢᱮᱱᱠᱷᱟᱱ ᱛᱮᱦᱮᱧ ᱫᱚ ᱚᱱᱟ ᱫᱚ ᱵᱚᱱ ᱧᱮᱞ ᱟᱵᱚᱱ, ᱛᱮᱦᱮᱧ ᱫᱚ ᱚᱱᱟ ᱨᱮ ᱜᱷᱚᱴᱚᱱᱟ ᱵᱚᱱ ᱧᱮᱞᱟ᱾ ᱴᱷᱤᱠ᱾ ᱱᱚᱰᱮ ᱵᱚᱱ ᱧᱮᱞᱮᱫ ᱠᱟᱱᱟ, ᱢᱚᱱᱫᱤᱨ, ᱱᱚᱣᱟ ᱫᱚ ᱡᱮᱨᱩᱥᱟᱞᱮᱢ ᱢᱚᱱᱫᱤᱨ ᱨᱮᱭᱟᱜ ᱠᱟᱛᱷᱟᱭ ᱢᱮᱱᱮᱫ ᱠᱟᱱᱟ᱾ ᱡᱮᱨᱩᱥᱟᱞᱮᱢ ᱢᱚᱱᱫᱤᱨ ᱨᱮ ᱠᱚᱭ ᱡᱚᱝ ᱞᱟᱹᱜᱤᱫ ᱠᱤᱱ ᱪᱟᱞᱟᱣ ᱮᱱᱟ ᱛᱟᱨᱟᱥᱤᱧ, ᱢᱮᱛᱟᱜ ᱢᱮ, ᱛᱟᱨᱟᱥᱤᱧ ᱨᱮᱭᱟᱜ ᱜᱷᱩᱲᱤ ᱨᱮ᱾ ᱠᱟᱨᱚᱱ ᱡᱤᱦᱩᱫᱤ ᱠᱚᱣᱟᱜ ᱢᱤᱫᱴᱮᱱ ᱥᱚᱢᱚᱭ ᱛᱟᱦᱮᱸ ᱠᱟᱱ ᱛᱟᱠᱚᱣᱟ, ᱩᱱᱠᱩ ᱫᱚ ᱠᱚᱭ ᱡᱚᱝ, ᱢᱮᱛᱟᱜ ᱢᱮ, ᱫᱤᱱ ᱨᱮ ᱯᱮ ᱫᱚᱢ ᱠᱚᱭ ᱡᱚᱝ, ᱥᱮᱛᱟᱜ 9 ᱵᱟᱡᱟ, ᱤᱱᱟᱹ ᱠᱟᱛᱮ 12 ᱵᱟᱡᱟ, ᱤᱱᱟᱹ ᱠᱟᱛᱮ 3 ᱵᱟᱡᱟ, ᱚᱱᱠᱟ ᱞᱮᱠᱟ᱾ ᱛᱟᱨᱟᱥᱤᱧ ᱢᱮᱛᱟᱜ ᱢᱮ 3 ᱵᱟᱡᱟ ᱨᱮᱭᱟᱜ ᱚᱠᱛᱮ ᱨᱮᱭᱟᱜ ᱠᱟᱛᱷᱟ ᱱᱚᱰᱮ ᱫᱚᱭ ᱢᱮᱱᱮᱫ ᱠᱟᱱᱟ᱾ ᱟᱨ 3 ᱵᱟᱡᱟ ᱚᱠᱛᱮ ᱛᱤᱱ ᱨᱮ ᱩᱱᱠᱤᱱ ᱦᱚᱸ ᱠᱚᱭ ᱡᱚᱝ ᱞᱟᱹᱜᱤᱫ ᱢᱚᱱᱫᱤᱨ ᱛᱮᱠᱤᱱ ᱪᱟᱞᱟᱜ ᱠᱟᱱ ᱛᱟᱦᱮᱸ ᱠᱟᱱᱟ, ᱱᱚᱣᱟ ᱜᱷᱚᱴᱚᱱᱟ ᱫᱚ ᱦᱩᱭᱱᱟ᱾ ᱠᱟᱨᱚᱱ ᱞᱮᱰᱷᱟᱭ ᱛᱟᱦᱮᱸ ᱠᱟᱱ ᱢᱤᱫ ᱦᱚᱲ, ᱫᱤᱱᱟᱹᱢ ᱫᱤᱱ ᱩᱱᱤ ᱫᱚ ᱜᱚᱜ ᱤᱫᱤ ᱠᱟᱭ ᱠᱟᱱ ᱛᱟᱦᱮᱸ᱾ ᱚᱸᱰᱮ ᱩᱱᱤ ᱫᱚ ᱫᱤᱱᱟᱹᱢ ᱜᱮ ᱢᱚᱸᱡᱽ ᱠᱚ ᱢᱮᱛᱟᱜ ᱢᱚᱱᱫᱤᱨ ᱨᱮᱭᱟᱜ ᱫᱩᱣᱟᱹᱨ, ᱢᱚᱸᱡᱽ ᱠᱚ ᱢᱮᱛᱟᱜ ᱫᱩᱣᱟᱹᱨ ᱴᱷᱮᱱ ᱠᱚ ᱤᱫᱤ ᱫᱚᱦᱚ ᱠᱟᱭᱟ᱾ ᱱᱩᱭ ᱦᱚᱲᱟᱜ, ᱱᱩᱭ ᱫᱚ ᱱᱤᱛᱚᱜ 40 ᱩᱢᱮᱨ ᱨᱮᱱ ᱠᱟᱱᱟᱭ ᱯᱟᱥᱮᱡ, ᱚᱱᱠᱟ ᱵᱟᱰᱟᱭᱚᱜ ᱠᱟᱱᱟ᱾ ᱟᱫᱚ ᱡᱟᱱᱟᱢ ᱠᱷᱚᱱ ᱠᱷᱟᱡ ᱫᱚ ᱛᱤᱱᱟᱹᱜ ᱵᱚᱪᱷᱚᱨ ᱫᱷᱟᱹᱵᱤᱡ ᱱᱩᱭ ᱫᱚᱭ ᱛᱟᱦᱮᱸ ᱠᱟᱱᱟ? ᱛᱷᱚᱲᱟ ᱧᱮᱞ ᱵᱚᱱ ᱥᱮ, ᱦᱟᱹᱴᱤᱧ ᱨᱮᱭᱟᱜ 22 ᱠᱟᱹᱞᱤ᱾ ᱮᱱᱛᱮ ᱩᱱᱤ ᱦᱚᱲ ᱚᱱᱮ ᱚᱠᱚᱭ ᱨᱮ ᱱᱤᱨᱩᱯᱚᱱ ᱨᱮᱭᱟᱜ ᱱᱚᱣᱟ ᱪᱤᱱᱦᱟᱹ ᱦᱩᱭᱮᱱ, ᱩᱱᱤ ᱫᱚ 40 ᱥᱮᱨᱢᱟ ᱠᱷᱚᱱ ᱵᱟᱹᱲᱛᱤ ᱩᱢᱮᱨ ᱨᱮᱱᱮ ᱛᱟᱦᱮᱸ ᱠᱟᱱᱟ᱾ ᱴᱷᱤᱠ, ᱛᱚᱵᱮ ᱵᱚᱱ ᱵᱩᱡᱷᱟᱹᱣ ᱫᱟᱲᱮᱭᱟᱜ ᱠᱟᱱᱟ, ᱱᱩᱭ ᱫᱚ ᱢᱤᱫᱴᱮᱱ ᱦᱟᱨᱟ ᱞᱟᱹᱴᱩ ᱦᱚᱲ ᱠᱟᱱᱟᱭ᱾ ᱦᱮᱸ, ᱛᱚᱵᱮ 40 ᱵᱚᱪᱷᱚᱨ ᱠᱷᱚᱱ ᱦᱚᱸ ᱡᱟᱹᱥᱛᱤ ᱩᱢᱮᱨ ᱨᱮᱱ ᱦᱚᱲ ᱠᱟᱱᱛᱮ, ᱛᱚᱵᱮ ᱱᱚᱰᱮ ᱵᱚᱱ ᱧᱮᱞᱮᱫ ᱠᱟᱱᱟ, ᱡᱟᱱᱟᱢ ᱠᱷᱚᱱ ᱜᱮ, ᱛᱚᱵᱮ 40 ᱵᱚᱪᱷᱚᱨ ᱠᱷᱚᱱ ᱩᱱᱤ ᱫᱚ ᱚᱸᱰᱮ ᱜᱮ ᱫᱤᱱᱟᱹᱢ ᱫᱤᱱ ᱠᱚ ᱫᱚᱦᱚ ᱠᱟᱭ ᱠᱟᱱ ᱛᱟᱦᱮᱸ ᱠᱟᱱᱟ᱾ ᱟᱨ ᱩᱱᱤᱭᱟᱜ ᱨᱳᱡᱽᱜᱟᱨ ᱫᱚ ᱚᱱᱟᱜᱮ ᱠᱚᱭ ᱧᱟᱢ ᱠᱟᱛᱮ᱾ ᱟᱨ ᱩᱱᱤ ᱫᱚ ᱚᱸᱰᱮ ᱛᱟᱦᱮᱱ ᱛᱟᱦᱮᱱ ᱛᱮ, ᱛᱟᱦᱮᱱ ᱛᱟᱦᱮᱱ ᱛᱮ, ᱚᱱᱟ ᱢᱚᱱᱫᱤᱨ ᱛᱮ ᱡᱟᱦᱟᱸᱭ ᱜᱮᱠᱚ ᱦᱤᱡᱩᱜ, ᱥᱟᱱᱟᱢ ᱦᱚᱲ ᱫᱚ ᱧᱮᱞ ᱪᱤᱭᱟᱹ ᱪᱟᱵᱟ ᱠᱮᱫ ᱠᱚᱣᱟ, ᱢᱚᱛᱞᱚᱵ ᱩᱨᱩᱢ ᱪᱟᱵᱟ ᱟᱠᱟᱫ ᱠᱚᱣᱟ᱾ ᱢᱮᱱᱠᱷᱟᱱ ᱮᱱ ᱦᱤᱞᱳᱜ ᱫᱚ ᱵᱟᱨ ᱱᱟᱣᱟ ᱦᱚᱲ ᱧᱮᱞ ᱠᱮᱫ ᱠᱤᱱᱟ, ᱵᱟᱨ ᱦᱚᱲ, ᱯᱟᱛᱨᱟᱥ ᱟᱨ ᱡᱚᱦᱟᱱ᱾ ᱛᱚᱵᱮ ᱩᱱᱠᱤᱱ ᱧᱮᱞᱛᱮ ᱩᱱᱤᱭᱟᱜ ᱟᱥ ᱡᱚᱝᱟᱜ ᱫᱚ ᱢᱮᱛᱟᱜ ᱢᱮ ᱵᱟᱹᱲᱛᱤ ᱮᱱ ᱛᱟᱭᱟ, "ᱚ, ᱛᱤᱦᱤᱧ ᱫᱚ ᱱᱟᱣᱟ ᱦᱚᱲ ᱠᱟᱱᱟ ᱠᱤᱱ, ᱡᱟᱹᱥᱛᱤ ᱧᱚᱜ ᱠᱚᱭ ᱧᱟᱢᱟ ᱯᱟᱥᱮᱡ᱾" ᱛᱚᱵᱮ ᱚᱱᱟ ᱞᱟᱦᱟᱨᱮ ᱱᱚᱰᱮ ᱢᱤᱫᱴᱮᱱ ᱵᱚᱱ ᱧᱮᱞᱮᱫ ᱠᱟᱱᱟ ᱡᱮ ᱢᱚᱸᱡᱽ ᱠᱚ ᱢᱮᱛᱟᱜ ᱫᱩᱣᱟᱹᱨᱟᱜ ᱴᱷᱮᱱ ᱩᱱᱤ ᱫᱚᱠᱚ ᱫᱚᱦᱚ ᱦᱚᱴᱚ ᱠᱟᱭ ᱠᱟᱱᱟ᱾ ᱤᱝᱞᱤᱥ ᱛᱮ ᱧᱮᱞ ᱠᱷᱟᱱ ᱫᱚ ᱵᱤᱭᱩᱴᱤᱯᱷᱩᱞ, ᱚᱱᱟ ᱫᱩᱣᱟᱹᱨ, ᱚᱱᱟ ᱜᱮᱴ ᱨᱮᱭᱟᱜ ᱧᱩᱛᱩᱢ ᱫᱚ, ᱚᱱᱟ ᱫᱩᱣᱟᱹᱨᱟᱜ ᱧᱩᱛᱩᱢ ᱫᱚ ᱠᱚ ᱢᱮᱛᱟᱜ ᱢᱚᱸᱡᱽ, ᱢᱮᱛᱟᱜ ᱢᱮ ᱵᱤᱭᱩᱴᱤᱯᱷᱩᱞ, ᱚᱱᱟ ᱧᱩᱛᱩᱢ ᱨᱮ᱾ ᱠᱟᱨᱚᱱ ᱡᱮᱨᱩᱥᱟᱞᱮᱢ ᱢᱚᱱᱫᱤᱨ ᱨᱮᱫᱚ 12 ᱜᱚᱴᱮᱡ ᱫᱩᱣᱟᱹᱨ ᱛᱟᱦᱮᱸ ᱠᱟᱱᱟ᱾ ᱵᱟᱨᱦᱮ, ᱚᱱᱟ ᱤᱭᱟᱹ ᱨᱮ, ᱯᱟᱹᱪᱨᱤ, ᱢᱮᱛᱟᱜ ᱢᱮ ᱢᱚᱱᱫᱤᱨ ᱵᱟᱨᱦᱮ ᱵᱟᱨᱦᱮ ᱛᱮ, ᱚᱱᱟ ᱚᱠᱟᱴᱟᱜ ᱫᱚ ᱫᱮᱣᱟᱞ ᱛᱟᱦᱮᱸ ᱠᱟᱱ, 12 ᱜᱚᱴᱮᱡ ᱫᱩᱣᱟᱹᱨ ᱛᱟᱦᱮᱸ ᱠᱟᱱᱟ᱾ ᱟᱨ ᱚᱱᱟ ᱠᱷᱚᱱᱮᱢ ᱵᱚᱞᱚᱜᱼᱟ, ᱛᱚᱵᱮ ᱩᱛᱟᱹᱨ ᱚᱱᱟ ᱢᱚᱱᱫᱤᱨ ᱫᱚ᱾ ᱟᱨ ᱚᱸᱰᱮ ᱜᱮ ᱥᱟᱞᱚᱢᱚᱱ ᱨᱟᱡᱟᱣᱟᱜ ᱯᱤᱸᱰᱟᱹ ᱦᱚᱸ, ᱢᱮᱛᱟᱜ ᱢᱮ ᱨᱟᱡᱽ ᱫᱚᱝᱜᱚᱞ ᱦᱚᱸ ᱡᱚᱲᱟᱣ ᱜᱮ ᱛᱟᱦᱮᱸ ᱠᱟᱱᱟ᱾ ᱛᱚᱵᱮ ᱵᱚᱱ ᱧᱮᱞᱮᱫ ᱠᱟᱱᱟ, ᱥᱮᱨᱮᱧ ᱠᱚᱣᱟᱜ ᱯᱩᱛᱷᱤ ᱨᱮᱦᱚᱸ ᱵᱚᱱ ᱧᱮᱞᱟ ᱡᱮ, ᱥᱮ ᱢᱟᱨᱮ ᱱᱤᱭᱚᱢ ᱥᱮ ᱤᱭᱟᱹ ᱠᱚᱨᱮ ᱵᱚᱱ ᱧᱮᱞ ᱡᱮ, ᱵᱟᱠᱷᱮᱨ ᱨᱟᱪᱟ ᱢᱮᱱᱛᱮ ᱚᱞ ᱠᱟᱱᱟ᱾ ᱵᱟᱠᱷᱮᱨ ᱨᱟᱪᱟ, ᱡᱮᱞᱮᱠᱟ ᱥᱮᱨᱮᱧ ᱠᱚ 100 ᱱᱚᱢᱵᱚᱨ ᱨᱮᱭᱟᱜ 4ᱟᱜ ᱦᱟᱹᱴᱤᱧ ᱨᱮ ᱚᱸᱰᱮ ᱢᱮᱱᱮᱫ ᱠᱟᱱᱟ, ᱜᱩᱱᱢᱟᱱ ᱡᱚᱦᱟᱨ ᱥᱮ ᱩᱱᱤᱭᱟᱜ ᱫᱩᱣᱟᱹᱨ ᱛᱮ ᱵᱚᱞᱚᱜ, ᱨᱟᱦᱟᱣ ᱥᱮᱨᱮᱧ ᱛᱮ ᱵᱟᱠᱷᱮᱲ ᱨᱟᱪᱟ᱾ ᱛᱚᱵᱮ ᱚᱸᱰᱮ ᱵᱟᱠᱷᱮᱲ ᱨᱟᱪᱟ, ᱛᱚᱵᱮ ᱛᱤᱨᱮᱢ ᱵᱚᱞᱚᱜᱼᱟ, ᱥᱟᱢᱟᱝ ᱥᱮᱫ ᱠᱷᱚᱱ ᱯᱟᱹᱦᱤᱞ ᱩᱛᱟᱹᱨ ᱚᱠᱟᱴᱟᱜ ᱫᱚ ᱢᱚᱱᱫᱤᱨ ᱨᱮᱢ ᱵᱚᱞᱚᱜ, ᱚᱱᱟ ᱫᱚ ᱫᱩᱣᱟᱹᱨ ᱛᱟᱦᱮᱸ ᱠᱟᱱᱟ, ᱥᱤᱲᱦᱤ ᱢᱮᱱᱟᱜᱼᱟ, ᱟᱫᱚ ᱚᱱᱟ ᱫᱚ ᱢᱚᱡᱽ ᱠᱚ ᱢᱮᱛᱟᱣᱟᱜ ᱠᱟᱱᱟ, ᱚᱱᱟ ᱧᱩᱛᱩᱢ ᱜᱮ ᱛᱟᱦᱮᱸ ᱠᱟᱱᱟ ᱢᱚᱡᱽ᱾ ᱢᱮᱛᱟᱜ ᱢᱮ ᱵᱤᱭᱩᱴᱤᱯᱷᱩᱞ, ᱚᱱᱟ ᱫᱩᱣᱟᱹᱨ ᱨᱮᱭᱟᱜ ᱧᱩᱛᱩᱢ ᱜᱮ᱾ ᱟᱨ ᱚᱸᱰᱮ ᱜᱮ ᱩᱱᱤ ᱫᱚᱠᱚ ᱫᱚᱦᱚ ᱦᱚᱴᱚ ᱠᱟᱭ ᱠᱟᱱ ᱛᱟᱦᱮᱸ ᱠᱟᱱᱟ ᱫᱤᱱᱟᱹᱢ ᱦᱤᱞᱳᱜ ᱜᱚᱜ ᱤᱫᱤ ᱛᱟᱦᱮᱸ ᱠᱟᱱᱟ᱾ ᱛᱚᱵᱮ ᱱᱚᱣᱟ ᱫᱩᱣᱟᱹᱨᱮᱢ ᱵᱚᱞᱚᱜᱼᱟ, ᱤᱱᱟᱹ ᱛᱟᱭᱚᱢ ᱫᱚ ᱵᱷᱤᱛᱨᱤ ᱟᱨ ᱢᱤᱫᱴᱮᱱ ᱨᱟᱪᱟ ᱢᱮᱱᱟᱜᱼᱟ, ᱟᱹᱰᱤ ᱢᱚᱡᱽ ᱚᱥᱟᱨ ᱜᱮᱭᱟ, ᱯᱷᱟᱭᱞᱟᱣ ᱜᱮᱭᱟ, ᱞᱟᱹᱴᱩ ᱜᱮᱭᱟ, ᱚᱸᱰᱮ ᱫᱚ ᱡᱚᱛᱚ ᱦᱚᱲ ᱠᱚ ᱵᱚᱞᱚ ᱫᱟᱲᱮᱭᱟᱜᱼᱟ᱾ ᱚᱸᱰᱮ ᱫᱚ ᱢᱟᱹᱡᱷᱤ ᱠᱚᱦᱚᱸ ᱠᱚ ᱵᱚᱞᱚ ᱫᱟᱲᱮᱭᱟᱜᱼᱟ᱾ ᱤᱱᱟᱹ ᱛᱟᱭᱚᱢ ᱟᱨᱦᱚᱸ ᱵᱚᱞᱚᱜ ᱢᱮ ᱦᱟᱸᱜ, ᱟᱨ ᱢᱤᱫᱴᱮᱱ ᱫᱩᱣᱟᱹᱨ ᱢᱮᱱᱟᱜᱼᱟ, ᱤᱱᱟᱹ ᱠᱟᱛᱮ ᱨᱟᱪᱟ ᱢᱮᱱᱟᱜᱼᱟ, ᱚᱸᱰᱮ ᱫᱚ ᱢᱟᱹᱡᱷᱤ ᱠᱚ ᱵᱟᱠᱚ ᱵᱚᱞᱚ ᱫᱟᱲᱮᱭᱟᱜᱼᱟ᱾ ᱤᱱᱟᱹ ᱠᱟᱛᱮ ᱚᱱᱟ ᱫᱩᱣᱟᱹᱨ ᱯᱟᱨᱚᱢ ᱠᱟᱛᱮ ᱜᱮ ᱟᱫᱚ ᱦᱟᱱᱮ ᱯᱤᱸᱰ ᱠᱚ, ᱚᱱᱟ ᱚᱠᱟ ᱨᱮᱫᱚ ᱱᱟᱭᱠᱮ ᱛᱷᱟᱱ, ᱚᱱᱟ ᱫᱚᱢ ᱧᱟᱢᱚᱜᱼᱟ᱾ ᱟᱨ ᱚᱱᱟ ᱯᱤᱸᱰ ᱯᱟᱨᱚᱢ ᱠᱟᱛᱮ ᱜᱮ ᱟᱹᱰᱤ ᱥᱚᱱᱚᱛ ᱥᱤᱝᱦᱟᱥᱚᱱ, ᱚᱱᱮ ᱚᱠᱟ ᱨᱮᱫᱚ ᱵᱚᱪᱷᱚᱨ ᱨᱮ ᱢᱤᱫ ᱫᱚᱢ ᱢᱟᱨᱟᱝ ᱱᱟᱭᱠᱮ ᱢᱚᱛᱚ ᱜᱮ ᱵᱚᱞᱚᱜ ᱠᱟᱱ ᱛᱟᱦᱮᱸᱫ᱾ ᱛᱮᱥᱟᱨ ᱟᱨ ᱯᱩᱱᱟᱜ᱾ ᱟᱨ ᱩᱱᱤ ᱫᱚ ᱯᱟᱛᱨᱟᱥ ᱟᱨ ᱡᱚᱦᱟᱱ ᱢᱚᱱᱫᱤᱨ ᱛᱮ ᱵᱚᱞᱚᱜ ᱞᱟᱹᱜᱤᱫᱚᱜ ᱠᱟᱱᱮ ᱧᱮᱞ ᱠᱮᱫ ᱠᱤᱱ ᱛᱮ ᱦᱚᱭ ᱧᱟᱢ ᱞᱟᱹᱜᱤᱫ ᱮ ᱟᱹᱡᱤᱡᱟᱜ ᱠᱤᱱᱟ᱾ ᱢᱮᱱᱠᱷᱟᱱ ᱯᱟᱛᱨᱟᱥ ᱫᱚ ᱡᱚᱦᱟᱱ ᱛᱩᱞᱩᱡ ᱩᱱᱤ ᱵᱮᱸᱜᱮᱫ ᱩᱨᱤᱡ ᱟᱫᱮ ᱛᱮ ᱢᱮᱱ ᱠᱮᱫᱟ, "ᱟᱹᱞᱤᱧ ᱥᱮᱫ ᱵᱮᱸᱜᱮᱫ ᱢᱮ᱾" ᱟᱫᱚᱭ ᱢᱮᱛᱟᱣᱟᱫ ᱛᱟᱹᱠᱤᱱᱟ᱾ ᱟᱥᱚᱜ ᱠᱟᱱ ᱛᱟᱦᱮᱸ ᱠᱟᱱᱟᱭ ᱩᱱᱠᱤᱱ ᱴᱷᱮᱱ ᱠᱷᱚᱱ ᱡᱟᱦᱟᱱᱟᱜ ᱮ ᱧᱟᱢᱟ ᱢᱮᱱᱛᱮ᱾ ᱛᱩᱨᱩᱭ ᱠᱟᱹᱞᱤ ᱨᱮ ᱵᱤᱥᱮᱥ ᱠᱟᱭᱛᱮ ᱵᱚᱱ ᱧᱮᱞᱟ ᱠᱷᱟᱱ ᱯᱟᱛᱨᱟᱥ ᱮ ᱢᱮᱱ ᱠᱮᱫᱟ, ᱪᱮᱫ ᱢᱮᱛᱟᱭ ᱠᱟᱱᱟ? "ᱵᱟᱹᱱᱩᱜ ᱛᱤᱧᱟᱹ ᱨᱩᱯᱟᱹ ᱟᱨ ᱥᱚᱱᱟ ᱫᱚ, ᱢᱮᱱᱠᱷᱟᱱ ᱚᱠᱟ ᱢᱮᱱᱟᱜ ᱛᱤᱧᱟᱹ ᱚᱱᱟᱧ ᱮᱢᱟᱢ ᱠᱟᱱᱟ᱾ ᱢᱮᱛᱟᱜ ᱢᱮ ᱱᱟᱥᱟᱨᱮᱛ ᱨᱮᱱ ᱡᱤᱥᱩ ᱢᱟᱹᱥᱤ ᱧᱩᱛᱩᱢ ᱛᱮ ᱢᱟ ᱛᱟᱲᱟᱢ ᱢᱮ᱾" ᱱᱚᱰᱮ ᱵᱚᱱ ᱧᱮᱞᱮᱫ ᱠᱟᱱᱟ ᱯᱟᱛᱨᱟᱥᱟᱜ ᱦᱚᱸ ᱡᱟᱦᱟᱱ ᱫᱟᱲᱮ ᱫᱚ ᱵᱟᱹᱱᱩᱜᱼᱟ᱾ ᱥᱮ ᱩᱱᱠᱤᱱ ᱪᱮᱞᱟ ᱠᱤᱱᱟᱜ ᱡᱟᱦᱟᱱ ᱫᱟᱲᱮ ᱜᱮ ᱱᱚᱰᱮ ᱫᱚ ᱵᱟᱹᱱᱩᱜ ᱛᱟᱹᱠᱤᱱᱟ᱾ ᱮᱠᱮᱱ ᱱᱚᱣᱟ ᱚᱠᱟᱴᱟᱜ ᱜᱷᱚᱴᱚᱱᱟ ᱦᱩᱭᱩᱜ ᱞᱟᱹᱜᱤᱫᱚᱜ ᱠᱟᱱ ᱥᱮ ᱚᱠᱟᱴᱟᱜ ᱦᱩᱭᱩᱜ ᱞᱟᱹᱜᱤᱫᱚᱜ ᱠᱟᱱ, ᱯᱟᱛᱨᱟᱥ ᱫᱚ ᱱᱚᱣᱟ ᱯᱩᱨᱟᱹ ᱠᱚᱱᱯᱷᱤᱰᱮᱱᱥ ᱮ ᱛᱟᱦᱮᱸ ᱠᱟᱱᱟ᱾ ᱠᱚᱱᱯᱷᱤᱰᱮᱱᱥ ᱫᱚ ᱪᱮᱫ ᱢᱮᱛᱟᱜ ᱢᱮ? ᱮᱠᱟᱞᱛᱮ ᱦᱩᱭᱩᱜ ᱜᱮᱭᱟ᱾ ᱟᱨ ᱦᱟᱹᱴᱤᱧ ᱨᱮᱵᱚᱱ ᱧᱮᱞ ᱴᱷᱤᱠᱟᱹᱣ ᱠᱟᱫᱟ, ᱩᱱᱠᱩ ᱨᱮᱠᱚ ᱯᱮᱨᱮᱡ ᱯᱩᱨᱩᱱ ᱠᱟᱱ ᱛᱟᱦᱮᱸᱫ᱾ ᱥᱚᱱᱚᱛ ᱦᱚᱪᱚ ᱠᱟᱱ ᱛᱟᱦᱮᱸᱫ, ᱤᱥᱚᱨᱟᱜ ᱫᱟᱲᱮ ᱩᱱᱠᱩ ᱨᱮ ᱛᱟᱦᱮᱸ ᱠᱟᱱᱟ᱾ ᱟᱨ ᱥᱚᱱᱚᱛ ᱡᱤᱣᱤ ᱦᱚᱛᱮ ᱛᱮᱠᱚ ᱥᱟᱨᱵᱷᱟᱨᱟᱣ ᱦᱚᱪᱚ ᱠᱟᱱ ᱛᱟᱦᱮᱸᱫ᱾ ᱟᱨ ᱡᱤᱣᱤ ᱥᱮᱫ ᱛᱮᱠᱚ ᱯᱮᱨᱮᱡ ᱦᱚᱪᱚ ᱠᱟᱱ ᱛᱟᱦᱮᱸ ᱠᱟᱱᱛᱮ ᱱᱤᱛᱚᱜ ᱫᱚ ᱩᱱᱠᱩ ᱨᱮᱫᱚ ᱡᱟᱦᱟᱱᱟᱜ ᱠᱟᱹᱢᱤ ᱞᱟᱹᱜᱤᱫ ᱜᱮ ᱵᱚᱞᱮ ᱵᱚᱛᱚᱨ ᱵᱟᱹᱱᱩᱜᱼᱟ, ᱥᱟᱦᱚᱥ ᱥᱟᱶᱛᱮ ᱠᱟᱹᱢᱤ ᱞᱟᱹᱜᱤᱫ ᱠᱚ ᱨᱟᱹᱡᱤ ᱜᱮᱭᱟ᱾ ᱟᱨ ᱚᱱᱠᱟ ᱞᱮᱠᱟᱛᱮ ᱯᱟᱛᱨᱟᱥᱟᱜ ᱱᱚᱰᱮ ᱯᱩᱨᱟᱹ ᱢᱚᱱ ᱟᱨ ᱯᱩᱨᱟᱹ ᱟᱸᱥ ᱥᱮ ᱯᱩᱨᱟᱹ ᱯᱟᱹᱛᱭᱟᱹᱣ ᱛᱟᱦᱮᱸ ᱠᱟᱱ ᱛᱟᱭᱟ ᱡᱮ ᱡᱟᱦᱟᱱᱟᱜ ᱜᱮ ᱡᱤᱥᱩ ᱢᱟᱹᱥᱤ ᱧᱩᱛᱩᱢ ᱛᱮᱧ ᱪᱤᱠᱟᱹᱭ, ᱡᱤᱥᱩ ᱚᱱᱟ ᱫᱚ ᱤᱥᱚᱨ ᱵᱟᱵᱟ ᱫᱚᱭ ᱯᱩᱨᱟᱹᱣᱟ᱾ ᱚᱱᱟ ᱟᱨ ᱚᱱᱟ ᱠᱟᱨᱚᱱ ᱛᱮᱜᱮ ᱚᱱᱟ ᱫᱚ ᱵᱮᱼᱫᱤᱜᱫᱷᱟᱹᱧ ᱢᱮᱛᱟᱣ ᱫᱮᱭᱟ ᱟᱹᱞᱤᱧ ᱴᱷᱮᱱ, ᱥᱚᱱᱟ ᱨᱩᱯᱟᱹ ᱫᱚ ᱵᱟᱹᱱᱩᱜᱼᱟ, ᱢᱮᱱᱠᱷᱟᱱ ᱚᱠᱟ ᱚᱱᱟ ᱜᱮ ᱮᱢᱟᱢᱟ᱾ ᱟᱨ ᱯᱟᱹᱛᱭᱟᱹᱜ ᱠᱟᱱ ᱛᱟᱦᱮᱸ ᱠᱟᱱᱟ ᱡᱮ ᱱᱩᱭ ᱦᱚᱲ ᱫᱚ ᱡᱤᱥᱩ ᱢᱟᱹᱥᱤ ᱧᱩᱛᱩᱢ ᱛᱮ ᱵᱩᱜᱤ᱾ ᱱᱚᱣᱟ ᱢᱚᱱᱫᱤᱨ ᱨᱮ ᱟᱭᱢᱟ ᱦᱚᱲ ᱠᱚ ᱩᱰᱩᱝ ᱵᱚᱞᱚ ᱞᱮᱱᱟ, ᱟᱭᱢᱟ ᱞᱮᱠᱟᱱ ᱞᱟᱹᱴᱩ ᱠᱤᱥᱟᱹᱬ ᱥᱮ ᱠᱟᱹᱴᱤᱡ ᱞᱟᱹᱴᱩ ᱦᱚᱲ ᱠᱚ ᱵᱚᱞᱚ ᱞᱮᱱᱟ, ᱟᱭᱢᱟ ᱞᱮᱠᱟᱱ ᱦᱚᱲ᱾ ᱢᱮᱱᱠᱷᱟᱱ ᱡᱟᱣᱜᱮ ᱩᱱᱠᱩ ᱫᱚ ᱨᱮᱸᱜᱮᱡ ᱦᱚᱲ ᱡᱚᱢᱟᱜ ᱥᱮ ᱴᱟᱠᱟ ᱯᱚᱭᱥᱟ ᱠᱚ ᱮᱢᱟ ᱠᱚ ᱠᱟᱱᱟ, ᱢᱮᱛᱟᱜ ᱢᱮ ᱫᱷᱚᱱ᱾ ᱢᱮᱱᱠᱷᱟᱱ ᱛᱮᱦᱮᱧ 40 ᱵᱚᱪᱷᱚᱨ ᱦᱩᱭᱱᱟ, ᱱᱩᱭ ᱦᱚᱲ ᱮᱠᱮᱱ ᱚᱱᱟᱜᱮ ᱟᱥ ᱛᱟᱦᱮᱸ ᱠᱟᱱ ᱛᱟᱭᱟ ᱩᱱᱤᱭᱟᱜ ᱡᱤᱵᱚᱱ ᱨᱮ᱾ ᱚᱱᱟ ᱪᱷᱟᱲᱟ ᱪᱮᱫ? ᱛᱮᱦᱮᱧ ᱜᱚᱴᱟ ᱫᱤᱱ ᱢᱟᱨᱮ ᱱᱤᱱᱟᱹᱜ ᱤᱧ ᱧᱟᱢᱟ ᱦᱟᱸᱜ, ᱨᱳᱡᱽᱜᱟᱨ ᱜᱷᱟᱨᱚᱸᱡᱽ ᱨᱮᱱ ᱠᱚ ᱮᱢᱟ ᱞᱮ᱾ ᱢᱮᱱᱠᱷᱟᱱ ᱛᱮᱦᱮᱧ ᱤᱥᱥᱚᱨᱟᱜ ᱢᱚᱱᱮ ᱡᱚᱝᱟᱜ ᱥᱮ ᱤᱥᱥᱚᱨᱟᱜ ᱵᱮᱸᱜᱮᱫ ᱥᱮ ᱤᱥᱥᱚᱨᱟᱜ ᱧᱮᱧᱮᱞ ᱫᱚ ᱢᱟᱱᱣᱟ ᱠᱚ ᱠᱷᱚᱱ ᱟᱹᱰᱤ ᱡᱩᱫᱟᱹ ᱜᱮᱭᱟ᱾ ᱚᱱᱟᱜᱮ ᱡᱮᱥᱟᱭᱟ 55 ᱨᱮᱦᱚᱸ ᱵᱚᱱ ᱧᱮᱞᱮᱫ ᱠᱟᱱᱟ, ᱢᱟᱱᱣᱟᱣᱟᱜ, ᱤᱥᱥᱚᱨᱟᱜ ᱦᱩᱫᱤᱥ ᱡᱚᱝᱟᱜ ᱟᱨ ᱢᱟᱱᱣᱟᱣᱟᱜ ᱦᱩᱫᱤᱥ ᱡᱚᱝᱟᱜ ᱫᱚ ᱥᱮᱨᱢᱟ ᱟᱨ ᱚᱛ ᱯᱷᱟᱨᱟᱠ, ᱚᱱᱟ ᱠᱷᱚᱱ ᱦᱚᱸ ᱯᱷᱟᱨᱟᱠ᱾ ᱩᱱᱠᱩ ᱫᱚ ᱮᱠᱮᱱ ᱩᱱᱤ ᱞᱟᱡ ᱯᱮᱨᱮᱡᱚᱜ ᱞᱟᱹᱜᱤᱫ ᱠᱚ ᱮᱢᱟᱭ ᱠᱟᱱᱟ, ᱢᱮᱱᱠᱷᱟᱱ ᱛᱮᱦᱮᱧ ᱯᱟᱛᱨᱟᱥ ᱫᱚ ᱡᱤᱣᱤ ᱥᱮᱫ ᱛᱮ ᱯᱮᱨᱮᱡ ᱦᱚᱪᱚ ᱠᱷᱟᱱ ᱩᱱᱤ ᱠᱚᱭᱚᱜ ᱟᱫᱮ ᱠᱷᱟᱱ ᱩᱱᱤᱭᱟᱜ ᱡᱟᱹᱨᱩᱲᱟᱜ ᱪᱮᱫ ᱮ ᱧᱮᱞ ᱧᱟᱢᱟ? ᱡᱟᱹᱨᱩᱲᱟᱜ ᱫᱚ ᱪᱮᱫ ᱠᱟᱱᱟ? ᱟᱨ ᱚᱸᱰᱮ ᱤᱥᱥᱚᱨᱟᱜ ᱢᱚᱦᱤᱢᱟ ᱦᱩᱭᱩᱜ ᱠᱟᱱᱟ ᱪᱮᱫ ᱠᱟᱱᱟ? ᱩᱱᱤ ᱡᱮᱢᱚᱱᱮ ᱛᱟᱲᱟᱢ᱾ ᱯᱟᱹᱦᱤᱞ ᱥᱟᱢᱩᱭᱮᱞ 16 ᱦᱟᱹᱴᱤᱧ 7 ᱠᱟᱹᱞᱤ ᱨᱮ ᱚᱸᱰᱮ ᱵᱚᱱ ᱧᱮᱞ ᱧᱟᱢ ᱫᱟᱲᱮᱭᱟᱜᱼᱟ ᱡᱮ ᱢᱟᱱᱣᱟ ᱠᱚᱣᱟᱜ ᱧᱮᱧᱮᱞ ᱟᱨ ᱤᱥᱥᱚᱨᱟᱜ ᱧᱮᱧᱮᱞ ᱛᱤᱱᱟᱹᱜ ᱵᱷᱮᱜᱟᱨ ᱜᱮᱭᱟ᱾ ᱢᱮᱱᱠᱷᱟᱱ ᱯᱨᱚᱵᱷᱩ ᱫᱚ ᱥᱟᱢᱩᱭᱮᱞᱮ ᱢᱮᱛᱟᱫᱮᱭᱟ, ᱩᱱᱤᱭᱟᱜ ᱨᱩᱯ ᱟᱨ ᱩᱱᱤᱭᱟᱜ ᱦᱚᱲᱢᱚ ᱨᱮᱭᱟᱜ ᱩᱥᱩᱞ ᱛᱮᱫ ᱫᱚ ᱟᱞᱚᱢ ᱵᱮᱸᱜᱮᱫ ᱛᱟᱭᱟ, ᱮᱱᱛᱮ ᱩᱱᱤ ᱫᱚᱧ ᱱᱤᱦᱟᱹᱛ ᱜᱤᱰᱤ ᱟᱠᱟᱫᱮᱭᱟ᱾ ᱮᱱᱛᱮ ᱯᱨᱚᱵᱷᱩ ᱫᱚ ᱢᱟᱱᱣᱟ ᱠᱚ ᱵᱮᱸᱜᱮᱫ ᱟᱜ ᱠᱟᱱᱟ ᱫᱚ ᱵᱟᱭ ᱵᱮᱸᱜᱮᱫ ᱟᱜ ᱠᱟᱱᱟ᱾ ᱱᱚᱣᱟ ᱫᱚ ᱜᱷᱚᱴᱚᱱᱟ ᱠᱟᱱᱟ ᱛᱤᱱᱨᱮ ᱡᱤᱥᱟᱹᱭ ᱨᱮᱱ ᱦᱚᱯᱚᱱ ᱠᱚ ᱥᱟᱢᱩᱭᱮᱞ ᱫᱚ ᱩᱱᱠᱩ ᱨᱮᱱ ᱦᱚᱯᱚᱱ ᱠᱷᱚᱱ ᱢᱤᱫᱴᱮᱱ ᱨᱟᱡᱟ ᱢᱮᱱᱛᱮ ᱚᱡᱚᱜ, ᱮᱱᱚᱭᱮᱱᱴ ᱞᱟᱹᱜᱤᱫ, ᱚᱡᱚᱜ ᱵᱟᱦᱟᱞᱮ ᱞᱟᱹᱜᱤᱫ ᱢᱮᱱᱛᱮ ᱦᱮᱡ᱾ ᱢᱮᱱᱠᱷᱟᱱ ᱡᱤᱥᱟᱹᱭ ᱫᱚ ᱢᱮᱛᱟᱭ, ᱟᱯᱟ ᱛᱮᱫ ᱦᱩᱫᱤᱥ ᱱᱩᱠᱩ ᱞᱟᱹᱴᱩ ᱞᱟᱹᱴᱩ ᱮᱠᱟᱞ ᱛᱮ ᱫᱟᱲᱮ ᱛᱟᱜᱽᱲᱟ ᱡᱩᱣᱟᱹᱱ ᱠᱚᱲᱟ ᱠᱟᱱᱟ ᱠᱚ, ᱱᱩᱠᱩ ᱢᱩᱫᱽ ᱨᱮᱜᱮ ᱦᱟᱸᱜ ᱢᱤᱫ ᱦᱟᱸᱜ ᱫᱚ ᱨᱟᱡᱟ ᱫᱚᱭ ᱩᱪᱷᱱᱟᱹᱣᱮᱭᱟ, ᱛᱤᱸᱜᱩ ᱦᱚᱪᱚ ᱠᱮᱫ ᱠᱚᱣᱟᱭ᱾ ᱢᱮᱱᱠᱷᱟᱱ ᱤᱥᱥᱚᱨ ᱫᱚ ᱥᱟᱢᱩᱭᱮᱞᱮ ᱢᱮᱛᱟᱭ ᱠᱟᱱᱟ, ᱵᱟᱝ, ᱱᱩᱠᱩ ᱫᱚᱧ ᱱᱤᱦᱟᱹᱛ ᱟᱠᱟᱫ ᱠᱚᱣᱟ᱾ ᱡᱟᱦᱟᱸ ᱛᱤᱱᱟᱹᱜ ᱠᱚ ᱩᱥᱩᱞ ᱛᱟᱜᱽᱲᱟ ᱫᱟᱲᱮ ᱵᱤᱨ ᱵᱟᱱᱴᱟ ᱦᱚᱲ ᱠᱟᱱᱟ ᱠᱚ, ᱱᱩᱠᱩ ᱫᱚ ᱨᱟᱡᱟ ᱵᱟᱠᱚ ᱫᱟᱲᱮᱭᱟᱜᱼᱟ᱾ ᱮᱱᱛᱮ ᱱᱚᱰᱮ ᱫᱚ ᱫᱟᱹᱣᱤᱫ ᱵᱟᱹᱱᱩᱭᱟ, ᱩᱱᱤ ᱫᱚ ᱜᱤᱫᱽᱨᱟᱹ ᱜᱮᱭᱟ ᱢᱮᱱᱛᱮ ᱵᱟᱠᱚ ᱩᱪᱷᱟᱹᱣ ᱟᱠᱟᱫᱮᱭᱟ᱾ ᱢᱮᱱᱠᱷᱟᱱ ᱤᱥᱥᱚᱨᱮ ᱢᱮᱱ ᱠᱟᱱᱟ, ᱢᱟᱱᱣᱟ ᱠᱚ ᱧᱮᱞ ᱟᱜ ᱠᱟᱱ ᱫᱚ ᱤᱧ ᱫᱚ ᱚᱱᱟ ᱫᱚ ᱵᱟᱹᱧ᱾ ᱛᱚᱵᱮ ᱱᱚᱰᱮ ᱦᱚᱸ ᱚᱱᱟ ᱞᱮᱠᱟ ᱵᱚᱱ ᱧᱮᱞᱮᱫ ᱠᱟᱱᱟ, ᱦᱚᱲ ᱠᱚ ᱩᱱᱤ ᱠᱟᱬᱟ ᱥᱮ ᱩᱱᱤ ᱞᱮᱰᱷᱟ ᱦᱚᱲᱟᱜ ᱡᱟᱹᱨᱩᱲᱟᱜ ᱠᱚ ᱧᱮᱞᱮᱫ ᱠᱟᱱ ᱛᱟᱦᱮᱸ, ᱨᱮᱸᱜᱮᱡ ᱠᱟᱨᱚᱱ ᱛᱮ ᱩᱱᱤ ᱫᱚ ᱨᱩᱴᱤ ᱡᱟᱹᱨᱩᱲᱟᱭᱟ, ᱯᱤᱴᱷᱟᱹ ᱡᱟᱹᱨᱩᱲᱟᱭᱟ, ᱥᱮ ᱡᱚᱢᱟᱜ ᱡᱟᱹᱨᱩᱲᱟᱭᱟ, ᱥᱮ ᱠᱤᱪᱨᱤᱡ ᱡᱟᱹᱨᱩᱲᱟᱭᱟ, ᱥᱮ ᱩᱱᱤ ᱛᱟᱲᱟᱢ ᱞᱟᱹᱜᱤᱫ ᱢᱤᱫᱴᱮᱱ ᱜᱟᱹᱰᱤ ᱛᱟᱱᱟᱜ ᱡᱟᱦᱟᱸᱭ ᱠᱩᱥᱤ ᱞᱮᱱᱠᱷᱟᱱ ᱥᱮ ᱢᱤᱫᱴᱮᱱ ᱴᱷᱮᱸᱜᱟ ᱛᱟᱱᱟᱜ ᱮᱢᱟᱭᱟ᱾ ᱢᱮᱱᱠᱷᱟᱱ ᱚᱱᱟ ᱠᱷᱚᱱ ᱟᱹᱰᱤ ᱡᱩᱫᱟᱹ ᱡᱟᱹᱨᱩᱲ ᱤᱥᱚᱨ ᱵᱟᱵᱟ ᱧᱮᱞ᱾ ᱚᱠᱛᱮ ᱨᱮᱵᱚᱱ ᱧᱮᱞᱟ, ᱢᱤᱢᱤᱫ ᱜᱚᱴᱮᱡ ᱟᱜ ᱨᱮ ᱟᱹᱰᱤ ᱡᱟᱹᱥᱛᱤ ᱫᱷᱟᱹᱨᱛᱤ ᱱᱟᱠᱷᱟ ᱥᱮᱫ ᱛᱮ ᱧᱮᱞᱚᱜ ᱠᱟᱱ ᱨᱮ, ᱟᱵᱚᱣᱟᱜ ᱥᱮᱣᱟ ᱥᱮ ᱟᱵᱚᱣᱟᱜ ᱢᱤᱱᱤᱥᱴᱨᱤ ᱫᱚ ᱚᱱᱟ ᱨᱮᱜᱮ ᱵᱚᱱ ᱮᱸᱜᱮᱡᱮᱫ ᱠᱟᱱᱟ᱾ ᱢᱮᱱᱟᱵᱚᱱ ᱱᱚᱜᱼᱚ ᱱᱚᱣᱟ ᱜᱮ ᱡᱟᱹᱨᱩᱲ ᱠᱟᱱᱟ᱾ ᱟᱨ ᱚᱱᱟ ᱞᱮᱠᱟᱛᱮ ᱱᱚᱣᱟ ᱥᱚᱱᱟ ᱨᱩᱯᱟᱹ ᱞᱮᱠᱟᱱᱟᱜ ᱠᱟᱛᱷᱟ ᱵᱚᱱ ᱢᱮᱛᱟᱜ ᱠᱟᱱᱟ, ᱥᱮ ᱴᱟᱠᱟ ᱯᱚᱭᱥᱟ᱾ ᱯᱚᱭᱥᱟ, ᱥᱮ ᱡᱚᱢᱟᱜ ᱧᱩᱭᱟᱜ, ᱠᱤᱪᱨᱤᱡ ᱠᱷᱟᱹᱰᱩᱣᱟᱹ, ᱚᱲᱟᱜ ᱫᱩᱣᱟᱹᱨ, ᱥᱮ ᱵᱚᱱ ᱢᱮᱱᱟ ᱥᱚᱢᱟᱡᱽ ᱥᱮᱵᱟ᱾ ᱦᱮᱸ, ᱦᱚᱲ ᱵᱚᱱ ᱵᱷᱟᱹᱞᱟᱹᱭ ᱠᱚᱣᱟ ᱚᱱᱟ, ᱢᱮᱱᱠᱷᱟᱱ ᱚᱱᱟ ᱠᱷᱚᱱ ᱦᱚᱸ ᱵᱟᱹᱲᱛᱤ ᱡᱟᱹᱨᱩᱲᱟᱜ ᱚᱠᱟᱴᱟᱜ ᱠᱟᱱᱟ, ᱚᱱᱮ ᱚᱱᱟᱴᱟᱜ ᱜᱮ ᱤᱥᱚᱨ ᱫᱚᱭ ᱧᱮᱧᱮᱞᱟ᱾ ᱛᱚᱵᱮ ᱱᱚᱰᱮ ᱯᱟᱛᱨᱟᱥ ᱫᱚ ᱯᱩᱨᱟᱹ ᱯᱟᱹᱛᱭᱟᱹᱣ ᱛᱟᱦᱮᱸ ᱠᱟᱱ ᱛᱟᱭᱟ, ᱯᱩᱨᱟᱹ ᱵᱷᱚᱨᱥᱟ ᱛᱟᱦᱮᱸ ᱠᱟᱱ ᱛᱟᱭᱟ, ᱟᱨ ᱱᱚᱣᱟ ᱫᱟᱲᱮ ᱩᱱᱤ ᱨᱮ ᱡᱤᱣᱤ ᱦᱚᱛᱮᱛᱮ᱾ ᱛᱚᱵᱮ ᱱᱚᱰᱮ ᱱᱚᱣᱟ ᱚᱱᱟᱭ ᱢᱮᱱ ᱫᱟᱲᱮᱭᱟᱜ ᱠᱟᱱ ᱨᱮᱭᱟᱜ ᱠᱟᱨᱚᱱ ᱫᱚ ᱱᱚᱣᱟ ᱠᱟᱱ ᱜᱮᱭᱟ ᱡᱮ ᱩᱱᱤ ᱛᱤᱱᱟᱹᱜ ᱟᱸᱴ ᱯᱟᱹᱛᱭᱟᱹᱣ ᱥᱮ ᱫᱟᱲᱮ, ᱢᱮᱛᱟᱜ ᱢᱮ, ᱵᱷᱚᱨᱥᱟ ᱛᱟᱦᱮᱸ ᱠᱟᱱᱟ᱾ ᱛᱚᱵᱮ ᱢᱤᱫᱴᱮᱱ ᱦᱩᱫᱤᱥ ᱨᱮᱭᱟᱜ ᱱᱚᱰᱮ ᱟᱵᱚ ᱦᱩᱫᱤᱥ ᱮᱢᱟ᱾ ᱛᱚᱵᱮ ᱛᱮᱦᱮᱧ ᱟᱵᱚ ᱛᱤᱱᱟᱹᱜ ᱟᱸᱴ ᱟᱵᱚᱣᱟᱜ ᱯᱟᱹᱛᱭᱟᱹᱣ ᱫᱚ ᱡᱤᱥᱩ ᱢᱟᱹᱥᱤ ᱨᱮ ᱢᱮᱱᱟᱜᱼᱟ, ᱡᱮ ᱡᱤᱥᱩ ᱢᱟᱹᱥᱤ ᱱᱚᱣᱟ ᱱᱚᱝᱠᱟ ᱫᱟᱲᱮᱭᱟᱜ ᱜᱮᱭᱟ ᱢᱮᱱᱛᱮ ᱛᱤᱱᱟᱹᱜ ᱟᱸᱴ ᱵᱚᱞᱮ ᱢᱤᱫ ᱯᱚᱭᱮᱱᱴ ᱦᱚᱸ ᱵᱚᱞᱮ ᱵᱟᱵᱚᱱ ᱯᱤᱪᱷᱤ ᱠᱚᱢᱚᱜᱼᱟ᱾ ᱮᱠᱫᱚᱢ ᱯᱷᱩᱞ 100% ᱜᱮ ᱵᱚᱞᱮ ᱱᱚᱣᱟ ᱫᱚ ᱦᱩᱭᱩᱜ ᱜᱮᱭᱟ, ᱚᱱᱠᱟ ᱠᱚᱱᱯᱷᱤᱰᱮᱱᱥ᱾ ᱚᱱᱟ ᱛᱮᱦᱮᱧ ᱟᱵᱚᱨᱮ ᱢᱮᱱᱟᱜ ᱜᱮᱭᱟ? ᱱᱚᱜᱼᱚ ᱱᱟ ᱠᱩᱠᱞᱤ ᱟᱵᱚ ᱛᱟᱞᱟᱨᱮ ᱛᱮᱦᱮᱧ ᱵᱚᱱ ᱫᱚᱦᱚᱭᱟ᱾ 7 ᱟᱨ 8 ᱠᱟᱹᱞᱤ᱾ ᱟᱨ ᱡᱚᱡᱚᱢ ᱛᱤ ᱥᱟᱵ ᱤᱫᱤ ᱛᱮ ᱵᱮᱨᱮᱫ ᱠᱮᱫᱮᱭᱟ᱾ ᱠᱷᱟᱱ ᱜᱮ ᱩᱱᱤᱭᱟᱜ ᱡᱟᱸᱜᱟ ᱟᱨ ᱴᱷᱚᱲᱮ ᱫᱚ ᱠᱮᱴᱮᱡ ᱜᱚᱫ ᱮᱱ ᱛᱟᱭᱟ᱾ ᱟᱨ ᱫᱚᱱ ᱵᱮᱨᱮᱫ ᱮᱱᱛᱮ ᱛᱤᱸᱜᱩᱭᱮᱱᱟ ᱟᱨᱮ ᱫᱟᱬᱟ ᱵᱟᱲᱟ ᱠᱮᱫᱟ᱾ ᱟᱨ ᱩᱱᱠᱤᱱ ᱛᱩᱞᱩᱡ ᱢᱚᱱᱫᱤᱨ ᱛᱮ ᱵᱚᱞᱚᱭᱮᱱᱟ, ᱛᱟᱲᱟᱢ ᱛᱟᱲᱟᱢ ᱛᱮ ᱟᱨ ᱫᱚᱱ ᱫᱚᱱ ᱛᱮ ᱤᱥᱚᱨ ᱥᱟᱨᱦᱟᱣ᱾ 7 ᱠᱟᱹᱞᱤ ᱨᱮᱵᱚᱱ ᱧᱮᱞ ᱠᱮᱫᱟ, ᱚᱱᱟ ᱜᱷᱚᱴᱚᱱᱟ ᱥᱮ ᱱᱚᱣᱟ ᱫᱚ ᱠᱟᱹᱢᱤ ᱦᱩᱭᱩᱜ ᱠᱟᱱᱟ᱾ ᱤᱥᱚᱨᱟᱜ ᱚᱸᱰᱮ ᱢᱤᱫᱴᱮᱱ ᱢᱚᱦᱤᱢᱟ ᱥᱚᱫᱚᱨᱚᱜ ᱨᱮᱭᱟᱜ ᱡᱟᱹᱨᱩᱲ ᱛᱟᱦᱮᱸ ᱠᱟᱱᱟ, ᱠᱟᱨᱚᱱ ᱱᱚᱣᱟ ᱫᱚ ᱱᱚᱝᱠᱟᱱ ᱴᱷᱟᱹᱭ ᱠᱟᱱᱟ, ᱱᱚᱰᱮ ᱜᱮ ᱤᱥᱚᱨᱟᱜ ᱢᱤᱫᱴᱮᱱ ᱢᱟᱨᱟᱝ ᱠᱟᱹᱢᱤ ᱦᱩᱭᱩᱜᱼᱟ᱾ ᱟᱨ ᱱᱚᱣᱟ ᱫᱚ ᱢᱤᱫᱴᱮᱱ ᱯᱚᱭᱮᱱᱴ ᱞᱮᱠᱟ ᱤᱥᱚᱨ ᱫᱚ ᱱᱩᱠᱤᱱ ᱥᱟᱫᱷᱟᱨᱚᱱ ᱢᱟᱱᱣᱟ, ᱢᱮᱛᱟᱜ ᱢᱮ ᱯᱟᱛᱨᱟᱥ ᱟᱨ ᱡᱚᱦᱚᱱ ᱦᱚᱛᱮᱛᱮ ᱱᱚᱣᱟ ᱠᱟᱹᱢᱤ ᱠᱟᱹᱢᱤᱭᱮᱫ᱾ ᱟᱨ ᱚᱱᱟ ᱩᱱᱤ ᱦᱩᱠᱩᱢ ᱠᱮᱫ ᱠᱷᱟᱱ ᱤᱥᱚᱨ ᱵᱟᱵᱟ ᱫᱚ ᱨᱮᱥᱯᱚᱱᱰ ᱮᱢ ᱠᱮᱫᱟ, ᱡᱤᱥᱩ ᱢᱟᱹᱥᱤ ᱧᱩᱛᱩᱢ ᱛᱮ ᱢᱟ ᱛᱟᱲᱟᱢ ᱢᱮ ᱢᱮᱱ ᱠᱮᱫ ᱠᱷᱟᱱ, ᱩᱱᱤ ᱵᱚᱱ ᱧᱮᱞᱮᱫ ᱠᱚᱣᱟ ᱩᱱᱤᱭᱟᱜ ᱡᱟᱸᱜᱟ ᱟᱨ ᱴᱷᱚᱲᱮ ᱫᱚ ᱠᱮᱴᱮᱡ ᱜᱚᱫ ᱮᱱ ᱛᱟᱭᱟ᱾ ᱦᱮᱸ, ᱟᱨ ᱧᱮᱞ ᱠᱮᱫᱟ ᱵᱚᱱ 8 ᱨᱮᱫᱚ ᱫᱚᱱ ᱫᱚᱱ ᱛᱮ ᱪᱮᱫ ᱞᱮᱠᱟ ᱵᱮᱨᱮᱫ ᱮᱱᱟ, ᱫᱚᱱ ᱵᱮᱨᱮᱫ ᱮᱱᱛᱮ ᱛᱤᱸᱜᱩᱭᱮᱱᱟ ᱟᱨ ᱫᱟᱬᱟ ᱵᱟᱲᱟ ᱠᱮᱫᱟ ᱟᱨ ᱩᱱᱠᱤᱱ ᱛᱩᱞᱩᱡ ᱢᱚᱱᱫᱤᱨ ᱛᱮ ᱵᱚᱞᱚᱭᱮᱱᱟ᱾ ᱚᱸᱰᱮ ᱟᱨ ᱵᱚᱱ ᱧᱮᱞᱮᱫ ᱠᱟᱱᱟ ᱛᱟᱲᱟᱢ ᱛᱟᱲᱟᱢ ᱛᱮ ᱟᱨ ᱫᱚᱱ ᱫᱚᱱ ᱛᱮ ᱤᱥᱚᱨ ᱥᱟᱨᱦᱟᱣ᱾ ᱱᱚᱜᱼᱚ ᱱᱚᱣᱟ ᱨᱤᱭᱮᱠᱥᱚᱱ ᱵᱚᱱ ᱧᱮᱞ ᱞᱮᱠᱷᱟᱱ ᱛᱮᱦᱮᱧ ᱡᱟᱦᱟᱸᱭ ᱨᱮᱜᱮ 40 ᱥᱟᱞ, 40 ᱵᱚᱪᱷᱚᱨ ᱠᱷᱚᱱ, 40 ᱥᱮᱨᱢᱟ ᱠᱷᱚᱱ ᱡᱩᱫᱤ ᱵᱟᱭ ᱛᱟᱲᱟᱢ ᱞᱟᱜᱟᱣ ᱟᱠᱟᱫ ᱢᱤᱫᱴᱮᱱ ᱦᱚᱲ, ᱡᱩᱫᱤ ᱟᱢ ᱟᱨ ᱤᱧ ᱞᱟᱝ ᱛᱟᱦᱮᱸ ᱞᱮᱱᱠᱷᱟᱱ, ᱛᱤ ᱨᱮᱞᱟᱝ ᱧᱮᱞᱮᱫ ᱞᱟᱝ ᱛᱤᱸᱜᱩ ᱫᱟᱲᱮᱭᱟᱜ ᱠᱟᱱᱟ, ᱪᱮᱫ ᱞᱮᱠᱟ ᱞᱟᱝ ᱟᱹᱭᱠᱟᱹᱣ ᱠᱮᱭᱟ? ᱚᱱᱮ ᱚᱱᱟ ᱫᱚ ᱵᱟᱢ ᱞᱟᱹᱭ ᱫᱟᱲᱮᱭᱟᱜᱼᱟ᱾ ᱛᱤᱱᱟᱹᱜ ᱨᱟᱹᱥᱠᱟᱹ ᱛᱮᱢ ᱛᱟᱦᱮᱸ ᱠᱟᱱᱟ᱾ ᱚᱱᱮ ᱚᱱᱠᱟᱱ ᱚᱵᱚᱥᱛᱷᱟ ᱨᱮ ᱩᱱᱤ ᱦᱚᱲ ᱫᱚ ᱢᱮᱱᱟᱭᱟ᱾ ᱟᱨ ᱢᱮᱱ ᱠᱮᱫᱟ, ᱮᱠᱟᱞᱛᱮ ᱛᱟᱲᱟᱢ ᱛᱟᱲᱟᱢ ᱛᱮ ᱟᱨ ᱢᱮᱱ ᱠᱮᱫᱟ ᱫᱚᱱ ᱫᱚᱱ ᱛᱮ ᱤᱥᱚᱨᱮ ᱥᱟᱨᱦᱟᱣ ᱠᱮᱫᱮᱭᱟ ᱟᱨ ᱩᱱᱠᱤᱱ ᱛᱩᱞᱩᱡ ᱮ ᱵᱚᱞᱚᱭᱮᱱᱟ ᱢᱚᱱᱫᱤᱨ᱾ ᱱᱚᱰᱮ ᱟᱨ ᱢᱤᱫᱴᱮᱱ ᱵᱚᱱ ᱦᱩᱫᱤᱥᱟ ᱱᱚᱣᱟ ᱠᱟᱛᱷᱟ ᱪᱮᱛᱟᱱ ᱨᱮ, ᱛᱤᱱᱨᱮ ᱡᱟᱦᱟᱱᱟᱜ ᱨᱮᱭᱟᱜ ᱜᱮ ᱱᱚᱝᱠᱟᱱᱟᱜ ᱵᱷᱚᱨ ᱵᱚᱱ ᱧᱟᱢ ᱞᱮᱠᱷᱟᱱ, ᱡᱮᱞᱮᱠᱟ ᱞᱮᱰᱷᱟ ᱦᱚᱲ ᱴᱷᱮᱱ ᱵᱷᱚᱨᱮ ᱧᱟᱢ ᱠᱮᱫᱟ ᱡᱮ ᱟᱭᱟᱜ ᱡᱤᱵᱚᱱ ᱦᱚᱸ ᱡᱤᱵᱚᱱ ᱵᱚᱫᱚᱞ ᱮᱱ ᱞᱮᱠᱟ, ᱛᱤᱥ ᱜᱮ ᱵᱟᱭ ᱛᱟᱲᱟᱢ ᱫᱟᱲᱮᱭᱟᱜᱼᱟ, ᱩᱱᱟᱹᱜ ᱦᱟᱦᱟᱲᱟ ᱫᱟᱲᱮ ᱠᱟᱹᱢᱤ ᱧᱟᱢ ᱠᱮᱫᱟ᱾ ᱫᱟᱲᱮ ᱠᱟᱹᱢᱤ ᱧᱟᱢ ᱠᱮᱫ ᱥᱟᱶ ᱥᱟᱶᱛᱮ ᱩᱱᱤ ᱨᱮ ᱚᱱᱟ ᱢᱚᱱ ᱵᱟᱝ ᱦᱮᱡ ᱞᱮᱱᱟ ᱡᱮ ᱱᱤᱛᱚᱜ ᱫᱚᱧ ᱛᱤᱸᱜᱩ ᱫᱟᱲᱮᱭᱮᱱᱟ, ᱦᱟᱯᱮ ᱚᱲᱟᱜ ᱛᱤᱧ ᱫᱟᱹᱲ ᱤᱫᱤ ᱞᱮᱜᱮ, ᱜᱟᱛᱮ ᱠᱚ ᱴᱷᱮᱱᱤᱧ ᱪᱟᱞᱟᱣ ᱞᱮᱱ ᱜᱮ, ᱜᱚ ᱵᱟᱵᱟ ᱠᱚ ᱵᱚᱭᱦᱟ ᱠᱚᱧ ᱞᱟᱹᱭ ᱢᱟᱲᱟᱝ ᱠᱚ ᱞᱮᱜᱮ, ᱚᱱᱟ ᱠᱚ ᱵᱟᱭ, ᱵᱚᱨᱚᱝ ᱩᱱᱤ ᱫᱚ ᱢᱩᱱᱫᱤᱞ ᱛᱮᱜᱮ ᱵᱚᱞᱚᱭᱮᱱᱟ᱾ ᱡᱩᱫᱤ ᱛᱮᱦᱮᱧ ᱟᱵᱚ ᱚᱠᱛᱮ ᱨᱮ ᱱᱚᱝᱠᱟᱱᱟᱜ ᱢᱤᱫ ᱜᱚᱴᱮᱡ ᱤᱥᱚᱨ ᱴᱷᱮᱱ ᱠᱷᱚᱱ ᱵᱷᱚᱨ ᱥᱮ ᱱᱚᱝᱠᱟᱱᱟᱜ ᱦᱟᱦᱟᱲᱟ ᱠᱟᱹᱢᱤ ᱠᱚᱵᱚᱱ ᱧᱟᱢᱮᱫ ᱠᱟᱱ ᱨᱮ, ᱥᱮ ᱡᱟᱦᱟᱸᱴᱟᱜ ᱜᱮ ᱚᱱᱠᱟᱱᱟᱜ ᱵᱷᱟᱹᱞᱟᱹᱭ ᱵᱚᱱ ᱧᱟᱢᱮᱫ ᱠᱟᱱ ᱨᱮ, ᱪᱮᱫ ᱯᱟᱹᱦᱤᱞ ᱨᱮ ᱤᱥᱚᱨ ᱴᱷᱮᱱ ᱜᱮᱵᱚᱱ ᱫᱟᱹᱲ ᱤᱫᱤᱭᱮᱫ ᱠᱟᱱᱟ? ᱥᱮ ᱟᱵᱚᱨᱮᱱ ᱜᱚᱜᱚ, ᱵᱟᱵᱟ, ᱵᱚᱭᱦᱟ ᱥᱮ ᱚᱱᱮ ᱚᱠᱚᱭ ᱥᱯᱚᱱᱥᱚᱨᱮᱫ ᱢᱮ ᱥᱮ ᱚᱠᱚᱭ ᱠᱩᱞᱟᱹᱭ ᱜᱚᱲᱚᱭᱮᱫ ᱢᱮ ᱠᱟᱱ, ᱩᱱᱤ ᱜᱮᱵᱚᱱ ᱞᱟᱹᱭ ᱢᱟᱲᱟᱝ ᱟᱭ? ᱟᱪᱪᱷᱟ, ᱟᱨᱮ ᱠᱟᱹᱞᱤ ᱨᱮ᱾ ᱟᱨ ᱥᱟᱱᱟᱢ ᱦᱚᱲ ᱩᱱᱤ ᱠᱚ ᱧᱮᱞ ᱠᱮᱫᱮᱭᱟ, ᱫᱟᱬᱟ ᱵᱟᱲᱟᱭ ᱠᱟᱱᱟ ᱟᱨ ᱤᱥᱚᱨ ᱮ ᱥᱟᱨᱦᱟᱣ ᱮᱫᱮ ᱠᱟᱱᱟ᱾ ᱥᱟᱱᱟᱢ ᱦᱚᱲ ᱚᱱᱟ ᱫᱚ ᱢᱮᱫ ᱥᱟᱢᱟᱝ ᱨᱮᱠᱚ ᱧᱮᱞ ᱠᱮᱫᱟ᱾ ᱚᱠᱚᱭ ᱫᱚ ᱧᱮᱞᱮ ᱠᱟᱱ ᱛᱟᱦᱮᱸ ᱠᱟᱱᱟ, ᱫᱤᱱᱟᱹᱢ ᱫᱤᱱ ᱜᱮ ᱚᱸᱰᱮ ᱫᱩᱲᱩᱵ ᱠᱚᱜ ᱠᱟᱱ ᱛᱟᱦᱮᱸ ᱠᱟᱱᱟ, ᱫᱤᱱᱟᱹᱢ ᱫᱤᱱ ᱜᱮ ᱚᱸᱰᱮ ᱠᱚ ᱜᱚᱜ ᱟᱹᱜᱩ ᱠᱟᱭ ᱛᱟᱦᱮᱸ, ᱢᱮᱱᱠᱷᱟᱱ ᱛᱮᱦᱮᱧ ᱩᱱᱤ ᱦᱚᱲ ᱠᱟᱱ ᱜᱮᱭᱟᱭ ᱫᱟᱬᱟ ᱵᱟᱲᱟᱭ ᱠᱚ ᱧᱮᱞᱮ ᱠᱟᱱᱟ ᱟᱨ ᱤᱥᱚᱨᱮ ᱥᱟᱨᱦᱟᱣ ᱮᱫᱮ ᱠᱟᱱ ᱠᱚ ᱧᱮᱞᱮ ᱠᱟᱱᱟ᱾ ᱛᱚᱵᱮ ᱟᱹᱰᱤ ᱢᱟᱨᱟᱝ ᱠᱩᱠᱞᱤ ᱩᱱᱠᱩ ᱛᱟᱞᱟᱨᱮ ᱦᱮᱡ ᱮᱱᱟ, ᱪᱮᱫ ᱦᱩᱭᱱᱟ, ᱪᱮᱫ ᱞᱮᱠᱟ ᱱᱚᱣᱟ ᱧᱮᱞᱛᱮ ᱩᱱᱠᱩ ᱫᱚᱠᱚ ᱦᱟᱲᱚᱭᱮᱱᱟ? ᱟᱨ 10 ᱠᱟᱹᱞᱤ ᱵᱚᱱ ᱯᱟᱲᱦᱟᱣ ᱞᱮᱠᱷᱟᱱ᱾ ᱟᱨ ᱠᱚ ᱩᱨᱩᱢ ᱠᱮᱫᱮᱭᱟ, ᱵᱟᱝ ᱩᱱᱤ ᱠᱟᱱ ᱜᱮᱭᱟᱭ, ᱩᱱᱤ ᱚᱠᱚᱭ ᱠᱚᱭ ᱧᱟᱢ ᱞᱟᱹᱜᱤᱫ ᱨᱮᱭᱟᱜ ᱫᱩᱣᱟᱹᱨᱟ ᱴᱷᱮᱱ ᱫᱩᱲᱩᱵ ᱟᱠᱟᱫ ᱛᱟᱦᱮᱱ ᱠᱟᱱ ᱛᱟᱦᱮᱸ ᱠᱟᱱ᱾ ᱟᱨ ᱩᱱᱨᱮ ᱦᱩᱭᱱᱟ ᱤᱭᱟᱹᱛᱮ ᱛᱟᱨ ᱵᱟᱥᱟᱣ ᱟᱨ ᱛᱷᱟᱠ ᱪᱟᱵᱟᱭᱮᱱᱟ᱾ ᱱᱚᱜᱼᱚ ᱱᱚᱣᱟ ᱜᱷᱚᱴᱚᱱᱟ ᱵᱚᱱ ᱧᱮᱞᱮᱫ ᱠᱟᱱᱟ, ᱛᱷᱟᱠ ᱪᱟᱵᱟᱭᱮᱱᱟ ᱠᱚ, ᱪᱮᱫ ᱦᱩᱭᱮᱱᱟ, ᱛᱷᱟᱨ ᱵᱟᱥᱟᱣ ᱮᱱᱟ ᱠᱚ᱾ ᱱᱚᱜᱼᱚ ᱱᱚᱣᱟ ᱫᱚ ᱮᱦᱚᱵ ᱠᱷᱚᱱ ᱜᱮᱵᱚᱱ ᱧᱮᱞᱮᱫ ᱠᱟᱱᱟ᱾ ᱮᱱ ᱯᱮᱱᱴᱮᱠᱚᱥᱴ ᱦᱤᱞᱳᱜ ᱦᱚᱸ ᱛᱤᱨᱮ ᱡᱤᱣ ᱥᱮᱫ ᱛᱮᱠᱚ ᱫᱟᱲᱮ ᱦᱚᱪᱚᱭᱮᱱ ᱛᱮ ᱩᱱᱠᱩᱣᱟᱜ ᱵᱷᱟᱥᱟ ᱡᱮ ᱠᱚ ᱟᱸᱡᱚᱢᱮᱫ ᱛᱟᱠᱚ, ᱩᱱᱠᱩ ᱫᱩᱱᱤᱭᱟᱹ ᱨᱮᱱ ᱦᱚᱲ ᱠᱚ ᱦᱮᱡ ᱠᱟᱱ, ᱡᱩᱫᱟᱹ ᱡᱩᱫᱟᱹ ᱵᱷᱟᱥᱟ ᱛᱮ, ᱚᱱᱟ ᱟᱸᱡᱚᱢ ᱛᱮᱠᱚ ᱦᱟᱦᱟᱲᱟᱭᱮᱱᱟ ᱠᱚ, ᱛᱷᱟᱠ ᱩᱛᱟᱹᱨᱮᱱᱟ᱾ ᱯᱷᱤᱨ ᱯᱟᱛᱨᱟᱥ ᱦᱚᱸ ᱫᱟᱲᱮ ᱠᱟᱛᱷᱟ ᱞᱟᱹᱭᱟᱫ ᱠᱚ, ᱜᱟᱞᱢᱟᱨᱟᱣᱟᱫ ᱠᱚᱣᱟᱭ, ᱚᱱᱟ ᱟᱸᱡᱚᱢ ᱛᱮᱠᱚ ᱦᱟᱦᱟᱲᱟᱭᱮᱱᱟ ᱟᱨ ᱠᱚ ᱛᱷᱟᱠ ᱩᱛᱟᱹᱨ ᱮᱱᱟ ᱟᱨ ᱠᱚ ᱥᱮᱸᱜᱮᱫ ᱮᱱᱟ᱾ ᱱᱚᱰᱮ ᱦᱚᱸ ᱱᱤᱛᱚᱜ ᱚᱱᱟ ᱞᱮᱠᱟᱜᱮ ᱱᱩᱠᱩ ᱱᱚᱣᱟ ᱢᱟᱨᱟᱝ ᱠᱟᱹᱢᱤ ᱠᱚ ᱧᱮᱞ ᱠᱮᱫᱟ, 40 ᱥᱟᱞ ᱠᱷᱚᱱ ᱱᱩᱭ ᱦᱚᱲ ᱵᱟᱭ ᱛᱟᱲᱟᱢ ᱫᱟᱲᱮ ᱠᱟᱣᱫᱟ᱾ ᱡᱟᱣᱜᱮ ᱱᱚᱰᱮ ᱛᱟᱦᱮᱸ, ᱚᱸᱰᱮ ᱵᱚᱱ ᱧᱮᱞᱮᱫ ᱠᱟᱱ ᱡᱮ ᱩᱨᱩᱢ ᱠᱮᱫᱮᱭᱟ ᱠᱚ, ᱩᱱᱤ ᱠᱟᱱ ᱜᱮᱭᱟ, ᱠᱚᱱᱯᱷᱟᱨᱢ ᱱᱟ᱾ ᱟᱨ ᱚᱱᱟ ᱞᱮᱠᱟᱛᱮ ᱪᱮᱫ ᱦᱩᱭᱱᱟ? ᱩᱱᱤ ᱥᱮᱫ ᱟᱭᱢᱟ ᱦᱚᱲᱟᱜ ᱢᱚᱱ ᱫᱚ ᱟᱹᱪᱩᱨᱮᱱ ᱛᱟᱠᱚ, ᱢᱮᱛᱟᱜ ᱢᱮ, ᱩᱱᱤ ᱥᱮᱫ ᱟᱭᱢᱟ ᱦᱚᱲᱟᱜ ᱢᱚᱱ ᱫᱚ ᱞᱟᱜᱟᱣ, ᱦᱚᱲ ᱪᱮᱫ ᱞᱮᱠᱟ ᱢᱮᱱᱟ, ᱟᱠᱚᱨᱥᱚᱱ, ᱟᱴᱨᱟᱠᱴ, ᱢᱮᱛᱟᱜ ᱢᱮ, ᱩᱱᱠᱩ ᱫᱚᱠᱚ ᱚᱱᱛᱮ ᱢᱚᱱ ᱚᱨᱮᱱ ᱛᱟᱠᱚᱣᱟ᱾ ᱪᱮᱫ ᱪᱚᱝ ᱢᱤᱫᱴᱮᱱ ᱢᱟᱨᱟᱝᱟᱜ ᱢᱮᱱᱟᱜᱼᱟ, ᱪᱮᱫ ᱪᱚᱝ ᱢᱤᱫᱴᱮᱱ ᱢᱟᱨᱟᱝᱟᱜ ᱥᱮ ᱦᱟᱦᱟᱲᱟᱜ ᱥᱮ ᱫᱟᱲᱮᱭᱟᱜ ᱢᱮᱱᱟᱜᱼᱟ᱾ ᱚᱱᱮ ᱚᱱᱟ ᱠᱟᱨᱚᱱ ᱛᱮᱜᱮ ᱱᱩᱭ ᱦᱚᱲ ᱫᱚ ᱚᱠᱟᱴᱟᱜ ᱫᱚ ᱥᱚᱢᱵᱷᱚᱵ ᱜᱮ ᱵᱟᱝ ᱠᱟᱱ, ᱡᱮ ᱛᱟᱲᱟᱢᱟᱭ, ᱚᱱᱟ ᱦᱩᱭ ᱠᱟᱱᱟ᱾ ᱟᱨ ᱱᱚᱣᱟ ᱦᱟᱦᱟᱲᱟ ᱥᱟᱞᱟᱜ ᱠᱚ ᱠᱚᱭᱚᱜ ᱠᱟᱜᱼᱟ ᱟᱨ ᱠᱚ ᱧᱮᱧᱮᱞ ᱠᱟᱱᱟ ᱟᱨ ᱠᱚ ᱢᱮᱱᱟ, "ᱩᱱᱤ ᱠᱟᱱ ᱜᱮᱭᱟᱭ᱾" ᱛᱚᱵᱮ ᱧᱮᱞᱮᱫ ᱠᱟᱱᱟ ᱡᱮ ᱢᱤᱫᱴᱮᱱ ᱵᱚᱫᱚᱞ ᱟᱠᱟᱱ ᱦᱚᱲ ᱨᱮ ᱡᱤᱥᱩ ᱢᱟᱹᱥᱤ ᱡᱷᱟᱞᱠᱟᱣ ᱥᱮ ᱩᱱᱤᱭᱟᱜ ᱡᱤᱭᱚᱱ ᱥᱮ ᱢᱤᱫᱴᱮᱱ ᱢᱟᱨᱟᱝ ᱵᱚᱫᱚᱞ ᱛᱟᱦᱮᱱᱟ, ᱩᱱᱤ ᱨᱮᱫᱚ ᱟᱹᱰᱤ ᱛᱮᱫ ᱟᱹᱰᱤ ᱦᱟᱦᱟᱲᱟᱣᱟᱜ ᱦᱩᱭᱩᱜᱼᱟ᱾ ᱟᱨ ᱚᱱᱮ ᱚᱱᱟ ᱧᱮᱞᱛᱮ ᱩᱱᱤ ᱦᱚᱲ ᱢᱟ ᱤᱥᱚᱨ ᱢᱟ ᱥᱟᱨᱦᱟᱣ ᱫᱮ ᱠᱟᱱ ᱜᱮᱭᱟ, ᱟᱨ ᱥᱟᱨᱮᱡ ᱠᱚᱫᱚ ᱦᱟᱦᱟᱲᱟ ᱛᱮ ᱩᱱᱤ ᱥᱮᱫ ᱠᱚᱭᱚᱜ, ᱩᱱᱠᱤᱱ ᱥᱮᱫ ᱠᱚᱭᱚᱜ ᱟᱠᱟᱫ, ᱪᱮᱫ ᱦᱩᱭᱱᱟ ᱢᱮᱱᱛᱮ ᱢᱤᱫᱴᱮᱱ ᱟᱥ, ᱱᱟᱣᱟᱱᱟᱜ ᱵᱟᱰᱟᱭ ᱥᱟᱱᱟ ᱨᱮᱭᱟᱜ ᱢᱤᱫᱴᱮᱱ ᱟᱥ ᱩᱱᱠᱩ ᱥᱮᱫ ᱠᱚ᱾ ᱛᱚᱵᱮ ᱚᱱᱟ ᱞᱮᱠᱟ ᱵᱚ ᱢᱮᱱᱮᱫ ᱠᱟᱱ ᱜᱮ, ᱤᱥᱚᱨᱟᱜ ᱡᱟᱦᱟᱸᱴᱟᱜ ᱜᱮ ᱠᱟᱹᱴᱤᱡ ᱥᱮ ᱞᱟᱹᱴᱩ ᱠᱟᱹᱢᱤ ᱜᱮ ᱩᱱᱤᱭᱟᱜ ᱢᱚᱦᱤᱢᱟ ᱞᱟᱹᱜᱤᱫ ᱠᱟᱱ ᱜᱮᱭᱟ᱾ ᱪᱮᱫᱟᱜ ᱱᱚᱣᱟ ᱠᱟᱹᱢᱤ ᱦᱩᱭᱮᱱ ᱨᱮᱭᱟᱜ ᱠᱟᱨᱚᱱ ᱫᱚ ᱪᱮᱫᱟᱜ? ᱛᱮᱦᱮᱧ ᱦᱚᱸ ᱚᱱᱟ ᱵᱚᱱ, ᱚᱱᱟ ᱤᱥᱚᱨᱟᱜ ᱦᱟᱦᱟᱲᱟ ᱠᱟᱹᱢᱤ ᱦᱩᱭᱩᱜ ᱠᱟᱱ ᱥᱮ ᱫᱟᱲᱮ ᱠᱟᱹᱢᱤ ᱦᱩᱭᱩᱜ ᱠᱟᱱ ᱨᱮᱭᱟᱜ ᱢᱤᱫᱴᱮᱱ ᱜᱮ ᱢᱚᱛᱞᱚᱵ ᱫᱚ ᱡᱮᱢᱚᱱ ᱩᱱᱤᱭᱟᱜ ᱢᱚᱦᱤᱢᱟ ᱦᱩᱭᱩᱜ ᱛᱟᱭᱟ᱾ ᱢᱟᱛᱷᱟᱭ 5 ᱦᱟᱹᱴᱤᱧ 16 ᱠᱟᱹᱞᱤ ᱵᱚᱱ ᱯᱟᱲᱦᱟᱣ ᱟᱠᱟᱱ᱾ ᱚᱱᱠᱟ ᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱛᱟᱯᱮ ᱢᱟ, ᱡᱮᱢᱚᱱ ᱟᱯᱮᱭᱟᱜ ᱵᱷᱟᱹᱜᱤ ᱠᱟᱹᱢᱤ ᱠᱚ ᱧᱮᱞ ᱛᱟᱯᱮ ᱟᱨ ᱥᱮᱨᱢᱟ ᱨᱮ ᱢᱮᱱᱟᱭ ᱟᱯᱮ ᱨᱮᱱ ᱵᱟᱵᱟ ᱠᱚ ᱥᱟᱨᱦᱟᱣ ᱮᱭᱟ᱾ ᱱᱚᱜᱼᱚ ᱱᱚᱣᱟ ᱠᱟᱛᱷᱟ ᱵᱚᱱ ᱫᱤᱥᱟᱹᱭᱟ᱾ ᱟᱵᱚᱣᱟᱜ ᱵᱷᱟᱹᱜᱤ ᱠᱟᱹᱢᱤ ᱫᱚ ᱪᱮᱫ ᱠᱟᱱᱟ? ᱟᱵᱚᱣᱟᱜ ᱢᱟᱨᱥᱟᱞ ᱨᱮᱭᱟᱜ ᱢᱟᱱᱮ ᱫᱚ ᱟᱵᱚᱣᱟᱜ ᱜᱚᱦᱟ ᱡᱤᱵᱚᱱ᱾ ᱟᱨ ᱜᱚᱦᱟ ᱡᱤᱵᱚᱱ ᱨᱮ ᱪᱮᱫ ᱞᱮᱠᱟ ᱵᱷᱟᱹᱜᱤ ᱠᱟᱹᱢᱤ ᱦᱚᱲ ᱠᱚᱠᱚ ᱧᱮᱞ, ᱩᱱᱟᱹᱜ ᱦᱚᱲ ᱛᱟᱞᱟᱨᱮ ᱯᱟᱛᱨᱟᱥ ᱟᱨ ᱡᱚᱦᱚᱱ ᱠᱤᱱ ᱪᱤᱠᱟᱹ ᱠᱮᱫᱟ? ᱚᱠᱟᱴᱟᱜ ᱵᱷᱟᱹᱜᱤ ᱠᱟᱹᱢᱤ ᱡᱤᱣᱤ ᱛᱮᱫ ᱛᱮᱠᱚ ᱫᱟᱲᱮ ᱦᱚᱪᱚ ᱠᱟᱱ, ᱚᱱᱟ ᱫᱚ ᱵᱟᱹᱠᱤᱱ ᱪᱩᱠᱟᱹ ᱞᱮᱫᱟ᱾ ᱚᱠᱟᱨᱮ ᱥᱮ ᱚᱱᱟ ᱠᱟᱹᱢᱤ ᱫᱚ ᱩᱱᱟᱹᱜ ᱵᱷᱤᱲ ᱵᱷᱟᱲ ᱛᱟᱞᱟ ᱨᱮᱦᱚᱸ ᱩᱱᱠᱤᱱ ᱠᱤᱱ ᱠᱟᱹᱢᱤ ᱠᱮᱫᱟ᱾ ᱪᱮᱫ ᱞᱟᱹᱜᱤᱫ? ᱤᱥᱚᱨᱮ ᱢᱮᱱᱮᱫ ᱠᱟᱱᱟ, ᱟᱯᱮᱭᱟᱜ ᱵᱷᱟᱹᱜᱤ ᱠᱟᱹᱢᱤ ᱠᱚ ᱧᱮᱞ ᱛᱮ ᱥᱮᱨᱢᱟ ᱨᱮ ᱢᱮᱱᱟᱭ ᱵᱟᱵᱟ ᱠᱚ ᱥᱟᱨᱦᱟᱣ᱾ ᱛᱚᱵᱮ ᱱᱚᱣᱟ ᱥᱮᱫ ᱛᱮ ᱤᱥᱚᱨᱟᱜ ᱢᱤᱫᱴᱮᱱ ᱢᱟᱨᱟᱝ ᱢᱚᱦᱤᱢᱟ ᱦᱩᱭᱩᱜ ᱞᱟᱹᱜᱤᱫ ᱱᱚᱣᱟ ᱫᱚ᱾ ᱛᱚᱵᱮ ᱱᱚᱜᱼᱚ ᱱᱚᱝᱠᱟ ᱵᱚᱱ ᱧᱮᱞᱮᱫ ᱠᱟᱱᱟ, ᱢᱤᱢᱤᱫ ᱠᱚᱣᱟᱜ ᱡᱤᱭᱚᱱ ᱨᱮ ᱚᱠᱟ ᱠᱚ ᱟᱵᱚᱣᱟᱜ ᱜᱚᱦᱟ ᱡᱤᱵᱚᱱ ᱠᱟᱱ ᱛᱟᱵᱚᱱᱟ, ᱤᱥᱚᱨ ᱵᱚᱱ ᱵᱟᱲᱟᱭ ᱟᱠᱟᱫᱮᱭᱟ, ᱡᱤᱣᱤ ᱥᱮᱫ ᱛᱮᱵᱚᱱ ᱥᱟᱨᱵᱷᱟᱣ ᱠᱟᱱ ᱠᱷᱟᱱ, ᱚᱱᱟ ᱵᱷᱟᱹᱜᱤ ᱠᱟᱹᱢᱤ ᱫᱚ ᱯᱩᱨᱟᱹᱜᱼᱟ᱾ ᱟᱨ ᱥᱟᱶᱛᱮ ᱦᱚᱲ ᱠᱚ ᱚᱠᱚᱭ ᱠᱚ ᱧᱮᱧᱮᱞ ᱠᱟᱱ, ᱩᱱᱠᱩ ᱦᱚᱸ ᱤᱥᱚᱨ ᱠᱚ ᱥᱟᱨᱦᱟᱣᱟ᱾ ᱟᱨ ᱢᱤᱫᱴᱮᱱ ᱵᱚᱱ ᱧᱮᱞᱟ ᱢᱟᱱᱰᱤ ᱨᱮᱭᱟᱜ ᱜᱚᱦᱟ ᱡᱤᱵᱚᱱ ᱵᱤᱥᱚᱭ ᱛᱮ᱾ ᱯᱟᱹᱦᱤᱞ ᱛᱷᱮᱥᱟᱞᱳᱱᱤᱭᱟ ᱯᱟᱹᱦᱤᱞ ᱦᱟᱹᱴᱤᱧ 7 ᱟᱨ 8 ᱠᱟᱹᱞᱤ᱾ ᱚᱱᱟᱛᱮ ᱢᱤᱫᱴᱮᱱ ᱱᱚᱢᱩᱱᱟ ᱯᱮ ᱦᱩᱭᱱᱟ ᱢᱟᱠᱮᱫᱳᱱᱤᱭᱟ ᱟᱨ ᱟᱠᱷᱟᱭᱟ ᱨᱮᱱ ᱥᱟᱱᱟᱢ ᱯᱟᱹᱛᱭᱟᱹᱣ ᱟᱠᱟᱱ ᱠᱚ ᱞᱟᱹᱜᱤᱫ᱾ ᱮᱱᱛᱮᱫ ᱟᱯᱮ ᱴᱷᱮᱱ ᱠᱷᱚᱱ ᱯᱨᱚᱵᱷᱩ ᱨᱮᱭᱟᱜ ᱠᱟᱛᱷᱟ ᱫᱚ ᱨᱟᱢᱟᱝ ᱩᱰᱩᱠᱚᱜ ᱠᱟᱱᱟ, ᱢᱟᱠᱮᱫᱳᱱᱤᱭᱟ ᱟᱨ ᱟᱠᱷᱟᱭᱟ ᱢᱚᱛᱚ ᱨᱮᱫᱚ ᱵᱟᱝ, ᱵᱤᱪᱠᱚᱢ ᱤᱥᱚᱨ ᱨᱮᱯᱮ ᱯᱟᱹᱛᱭᱟᱹᱣ ᱟᱠᱟᱱ ᱥᱟᱱᱟᱢ ᱴᱷᱟᱹᱭ ᱨᱮᱜᱮ ᱵᱟᱲᱟᱭ᱾ ᱵᱟᱰᱟᱭ ᱟᱠᱟᱱᱟ᱾ ᱚᱱᱟᱛᱮ ᱡᱟᱦᱟᱱᱟᱜ ᱞᱟᱹᱞᱟᱹᱭ ᱫᱚ ᱵᱟᱝ ᱡᱟᱹᱨᱩᱲᱟᱞᱮ ᱠᱟᱱᱟ᱾ ᱱᱚᱰᱮ ᱵᱚᱱ ᱧᱮᱞ ᱠᱮᱫᱟ, ᱯᱟᱹᱣᱩᱞ ᱫᱚ ᱱᱩᱠᱩ ᱛᱷᱮᱥᱟᱞᱳᱱᱤ ᱢᱟᱱᱰᱮ ᱨᱮᱱ ᱠᱚ ᱥᱟᱨᱦᱟᱣᱮᱫ ᱠᱚᱣᱟ ᱩᱱᱠᱩᱣᱟᱜ ᱜᱚᱦᱟ ᱡᱤᱵᱚᱱ ᱧᱩᱛᱩᱢ ᱛᱮ᱾ ᱪᱮᱫ ᱞᱮᱠᱟ? ᱠᱟᱨᱚᱱ ᱱᱩᱠᱩ ᱛᱷᱮᱥᱟᱞᱳᱱᱤ ᱠᱚᱫᱚ ᱟᱹᱰᱤ ᱢᱟᱨᱟᱝ ᱜᱚᱦᱟ ᱠᱚ ᱦᱩᱭ ᱞᱮᱱᱟ ᱟᱠᱷᱟᱭᱟ ᱢᱟᱱᱰᱮ ᱞᱟᱹᱜᱤᱫ ᱟᱨ ᱢᱟᱠᱮᱫᱳᱱᱤᱭᱟ ᱢᱟᱱᱰᱮ ᱞᱟᱹᱜᱤᱫ᱾ ᱟᱨ ᱚᱱᱟ ᱫᱚ ᱢᱤᱫᱴᱮᱡ ᱟᱹᱰᱤ ᱢᱟᱨᱟᱝ ᱱᱚᱢᱩᱱᱟ ᱠᱟᱱ ᱜᱮᱭᱟ᱾ ᱮᱱᱛᱮ ᱩᱱᱠᱩ ᱫᱚ ᱚᱱᱟᱜᱤᱧ ᱢᱮᱛᱟ ᱠᱚ ᱠᱟᱱᱟ ᱡᱮ ᱢᱤᱫᱴᱮᱡ ᱱᱚᱢᱩᱱᱟ ᱯᱮ ᱦᱩᱭᱱᱟ ᱟᱯᱮ ᱫᱚ᱾ ᱢᱟᱠᱮᱫᱳᱱᱤᱭᱟ ᱨᱮᱱ ᱫᱚ ᱥᱟᱹᱨᱤ ᱜᱮ ᱟᱹᱰᱤ ᱛᱮᱫ ᱟᱹᱰᱤ ᱱᱤᱪᱚᱨ ᱟᱨ ᱱᱤᱪᱚᱲ ᱠᱚ ᱛᱟᱦᱮᱸ ᱠᱟᱱᱟ, ᱵᱤᱥᱣᱟᱹᱥ ᱥᱮᱫ ᱛᱮᱦᱚᱸ ᱟᱹᱰᱤ ᱛᱮᱫ ᱱᱤᱪᱚᱨ, ᱵᱟᱠᱚ ᱵᱟᱲᱟᱭ ᱠᱟᱱ ᱛᱟᱦᱮᱸ ᱠᱟᱱᱟ ᱪᱮᱫ᱾ ᱤᱥᱚᱨ ᱛᱩᱞᱩᱡ ᱥᱚᱝᱵᱚᱱ, ᱤᱥᱚᱨᱟᱜ ᱠᱟᱛᱷᱟ, ᱤᱥᱚᱨ ᱵᱤᱨᱚᱦᱚ ᱠᱟᱛᱮ ᱡᱟᱛᱮ ᱜᱚᱦᱟ ᱡᱚᱢ ᱵᱟᱠᱚ ᱫᱟᱲᱮᱭᱟᱜ ᱠᱟᱱᱟ᱾ ᱚᱱᱠᱟ ᱜᱮ ᱟᱠᱷᱟᱭᱟ ᱢᱟᱱᱰᱤ ᱨᱮᱱ᱾ ᱢᱮᱱᱠᱷᱟᱱ ᱛᱤᱱ ᱨᱮ ᱱᱩᱠᱩ ᱛᱷᱮᱥᱟᱞᱳᱱᱤᱭᱟ ᱠᱚᱣᱟᱜ ᱢᱟᱱᱰᱤ ᱨᱮᱱ ᱵᱚᱭᱦᱟ ᱢᱤᱥᱨᱟ ᱠᱚ ᱱᱩᱱᱟᱹᱜ ᱟᱸᱴ ᱩᱱᱠᱩ ᱫᱚ ᱮᱠᱟᱞᱛᱮ ᱱᱚᱢᱩᱱᱟ ᱡᱤᱭᱚᱱ ᱥᱮ ᱤᱥᱚᱨ ᱨᱮ ᱨᱟᱪᱟᱜ ᱦᱮᱞᱢᱮᱞ ᱛᱟᱦᱮᱸᱭᱮᱱ ᱛᱟᱠᱚᱣᱟ, ᱱᱚᱣᱟ ᱫᱚ ᱩᱱᱠᱩ ᱢᱟᱠᱮᱫᱳᱱᱤᱭᱟ ᱨᱮᱱ ᱠᱚ ᱧᱟᱢ ᱠᱮᱫᱟ᱾ ᱟᱨ ᱚᱱᱟ ᱞᱮᱠᱟᱛᱮ ᱩᱱᱠᱩ ᱨᱮᱦᱚᱸ ᱩᱱᱠᱩᱣᱟᱜ ᱧᱮᱞᱛᱮ, ᱠᱟᱹᱢᱤ ᱧᱮᱞᱛᱮ, ᱵᱷᱟᱜᱮ ᱠᱟᱹᱢᱤ ᱧᱮᱞᱛᱮ ᱩᱱᱠᱩᱣᱟᱜ ᱢᱟᱱᱰᱤ ᱫᱚ ᱱᱩᱱᱟᱹᱜ ᱠᱟᱡᱟᱠ ᱦᱩᱭᱱᱟ ᱵᱚᱞᱮ ᱢᱟᱠᱮᱫᱳᱱᱤᱭᱟ ᱫᱚ ᱚᱱᱮ ᱵᱚᱱ ᱵᱟᱰᱟᱭ ᱜᱮᱭᱟ ᱛᱮᱦᱮᱧ ᱡᱚᱛᱚ ᱦᱚᱲ ᱜᱮ ᱢᱟᱠᱮᱫᱳᱱᱤᱭᱟ ᱨᱮᱭᱟᱜ ᱢᱟᱱᱰᱤ ᱫᱚ ᱛᱮᱦᱮᱧ ᱟᱹᱰᱤ ᱢᱟᱨᱟᱝ ᱢᱤᱫᱴᱮᱱ ᱱᱚᱢᱩᱱᱟ ᱢᱟᱱᱰᱤ ᱜᱮ ᱦᱩᱭ ᱠᱟᱱᱟ᱾ ᱟᱨ ᱚᱱᱟ ᱞᱮᱠᱟᱛᱮ ᱚᱱᱮ ᱚᱱᱠᱟᱱᱟᱜ ᱠᱟᱹᱢᱤ ᱠᱚᱫᱚ ᱯᱟᱥᱱᱟᱜ᱾ ᱛᱮᱦᱮᱧ ᱱᱚᱜᱼᱚ ᱱᱚᱣᱟ ᱠᱚᱵᱚᱱ ᱧᱮᱞ ᱞᱮᱠᱷᱟᱱ ᱛᱮᱦᱮᱧ ᱟᱵᱚᱣᱟᱜ ᱢᱟᱱᱰᱤ ᱨᱮ ᱪᱮᱫ ᱞᱮᱠᱟ ᱜᱚᱦᱟ, ᱪᱮᱫ ᱞᱮᱠᱟ ᱢᱟᱨᱥᱟᱞ ᱟᱨ ᱠᱟᱹᱢᱤ ᱦᱩᱭᱩᱜ ᱠᱟᱱᱟ, ᱵᱷᱟᱜᱮ ᱠᱟᱹᱢᱤ ᱠᱚ ᱟᱵᱚᱨᱮᱱ ᱵᱚᱭᱦᱟ ᱢᱤᱥᱨᱟ ᱠᱚ ᱵᱤᱥᱣᱟᱹᱥᱤ ᱠᱚ ᱜᱚᱦᱟ ᱠᱟᱹᱢᱤ ᱠᱟᱱᱟ, ᱚᱱᱟ ᱫᱚ ᱮᱴᱟᱜ ᱮᱴᱟᱜ ᱢᱟᱱᱰᱤ ᱥᱮ ᱟᱹᱛᱩ ᱴᱚᱞᱟ ᱠᱚᱨᱮ ᱦᱚᱸ ᱯᱟᱥᱱᱟᱜ ᱠᱟᱱᱟ᱾ ᱟᱵᱚᱣᱟᱜ ᱛᱟᱦᱮᱱ ᱛᱟᱯᱟᱦᱮᱱ, ᱟᱵᱚᱣᱟᱜ ᱨᱚᱲ ᱞᱟᱸᱫᱟ, ᱟᱵᱚᱣᱟᱜ ᱡᱚᱢ ᱧᱩ ᱟᱨ ᱟᱵᱚᱣᱟᱜ ᱟᱪᱟᱨ ᱵᱮᱣᱦᱟᱨ ᱨᱮ ᱡᱚᱛᱚ ᱫᱚ ᱢᱟᱹᱥᱤᱭᱟᱜ ᱞᱟᱹᱜᱤᱫ᱾ ᱟᱨ ᱚᱱᱟ ᱫᱚ ᱛᱷᱮᱥᱟᱞᱳᱱᱤ ᱢᱟᱱᱰᱤ ᱨᱮ ᱦᱩᱭᱩᱜ᱾ ᱟᱨ ᱚᱱᱠᱟ ᱞᱮᱠᱟᱜᱮ ᱚᱸᱰᱮ ᱦᱚᱸ ᱚᱱᱟ ᱯᱚᱭᱮᱱᱴ ᱥᱮᱫ ᱛᱮᱵᱚᱱ ᱩᱫᱽᱜᱟᱹᱣ ᱦᱚᱪᱚᱜ ᱠᱟᱱᱟ, ᱡᱮᱞᱮᱠᱟ ᱯᱟᱛᱨᱟᱥ ᱟᱨ ᱡᱚᱦᱟᱱ ᱛᱮᱦᱮᱧ ᱚᱸᱰᱮ ᱟᱹᱠᱤᱱ ᱚᱠᱟ ᱠᱤᱱ ᱵᱟᱰᱟᱭ, ᱚᱠᱟᱴᱟᱜ ᱠᱤᱱ ᱧᱟᱢ ᱟᱠᱟᱫ, ᱚᱠᱟᱴᱟᱜ ᱫᱟᱲᱮ ᱦᱚᱪᱚ ᱟᱠᱟᱱ ᱠᱤᱱ ᱡᱤᱣᱤ ᱥᱮᱫ ᱛᱮ, ᱵᱟᱹᱠᱤᱱ ᱪᱤᱠᱟᱹ ᱞᱮᱫᱟ᱾ ᱡᱤᱥᱩ ᱢᱟᱹᱥᱤ ᱧᱩᱛᱩᱢ ᱛᱮ ᱢᱟ ᱛᱟᱲᱟᱢ ᱢᱮ, ᱱᱟᱥᱟᱨᱮᱛ ᱨᱮᱱ ᱡᱤᱥᱩ ᱧᱩᱛᱩᱢ ᱛᱮ ᱛᱟᱲᱟᱢ ᱢᱮ, ᱛᱟᱲᱟᱢ ᱠᱮᱫᱟᱭ᱾ ᱡᱩᱫᱤ ᱚᱠᱛᱮ ᱨᱮ ᱟᱵᱚ ᱵᱚᱱ ᱩᱠᱩ ᱪᱩᱠᱩ ᱞᱮᱱᱠᱷᱟᱱ ᱥᱮ ᱵᱚᱱ ᱞᱟᱡᱟᱣ ᱧᱚᱜ ᱞᱮᱱᱠᱷᱟᱱ, ᱤᱥᱚᱨ ᱵᱟᱵᱟ ᱠᱟᱹᱢᱤ ᱢᱮᱱ ᱨᱮᱦᱚᱸ ᱚᱱᱠᱟ ᱫᱚ ᱵᱟᱝ ᱦᱩᱭᱩᱜᱼᱟ᱾ ᱟᱨ ᱢᱤᱫᱴᱮᱡ ᱵᱚᱱ ᱯᱟᱲᱦᱟᱣᱟ, ᱯᱟᱹᱦᱤᱞ ᱯᱮᱛᱮᱨ 3 ᱦᱟᱹᱴᱤᱧ 15᱾ ᱢᱮᱱᱠᱷᱟᱱ ᱢᱟᱹᱥᱤ ᱜᱮ ᱯᱨᱚᱵᱷᱩ ᱢᱮᱱ ᱠᱟᱛᱮ ᱟᱯᱮᱭᱟᱜ ᱚᱱᱛᱚᱨ ᱨᱮ ᱥᱚᱱᱚᱛ ᱮᱯᱮ᱾ ᱡᱟᱦᱟᱸᱭ ᱦᱚᱲ ᱟᱯᱮ ᱨᱮ ᱢᱮᱱᱟᱜ ᱟᱸᱥ ᱨᱮᱭᱟᱝ ᱠᱚ ᱠᱩᱞᱤ ᱞᱮᱯᱮ ᱠᱷᱟᱱ, ᱨᱚᱲ ᱨᱩᱣᱟᱹᱲ ᱟᱠᱚ ᱞᱟᱹᱜᱤᱫ ᱡᱟᱣᱜᱮ ᱥᱟᱯᱲᱟᱣ ᱟᱠᱟᱱ ᱛᱟᱦᱮᱱ ᱯᱮ᱾ ᱟᱯᱮ ᱨᱮ ᱢᱮᱱᱟᱜ ᱟᱸᱥ ᱨᱮᱭᱟᱝ ᱟᱭᱢᱟ ᱦᱚᱲ ᱠᱚ ᱠᱩᱞᱤ ᱜᱮᱭᱟ, "ᱵᱚᱭᱦᱟ, ᱟᱢᱟᱜ ᱵᱤᱥᱣᱟᱹᱥ ᱫᱚ ᱪᱮᱫ ᱠᱟᱱᱟ?" ᱛᱚᱵᱮ ᱩᱱᱨᱮ ᱟᱵᱚᱣᱟᱜ ᱵᱤᱥᱣᱟᱹᱥ ᱫᱚ ᱮᱠᱟᱞᱛᱮ ᱵᱟᱝ ᱫᱚ ᱚᱠᱛᱮ ᱵᱟᱝ ᱫᱚ ᱵᱟᱝ ᱚᱠᱛᱮ ᱠᱟᱱᱟ, ᱡᱟᱦᱟᱸ ᱚᱠᱛᱮ ᱜᱮ ᱟᱵᱚᱣᱟᱜ ᱵᱤᱥᱣᱟᱹᱥ ᱪᱮᱫ ᱞᱟᱹᱜᱤᱫ ᱵᱚᱱ ᱫᱚᱦᱚ ᱠᱟᱱᱟ, ᱪᱮᱫ ᱞᱟᱹᱜᱤᱫ ᱵᱚᱱ ᱵᱮᱱᱟᱣ ᱠᱟᱫᱟ, ᱚᱱᱟ ᱫᱚ ᱨᱚᱲ ᱨᱩᱣᱟᱹᱲ ᱥᱟᱯᱲᱟᱣ ᱜᱮ ᱛᱟᱦᱮᱱᱟ᱾ ᱮᱱᱛᱮ ᱢᱮᱱᱮᱫ ᱠᱟᱱ ᱜᱮᱭᱟ, ᱢᱟᱹᱥᱤ, ᱯᱨᱚᱵᱷᱩ ᱡᱤᱥᱩ ᱢᱟᱹᱥᱤ ᱜᱮ ᱡᱩᱫᱤ ᱟᱵᱚᱣᱟᱜ ᱢᱚᱱ ᱨᱮ ᱯᱚᱱᱚᱛ ᱜᱮᱭᱟᱭ ᱟᱨ ᱢᱟᱨᱟᱝ ᱤᱫᱤᱜ ᱠᱟᱱᱟ, ᱵᱟᱦᱟ ᱵᱚ ᱮᱢᱮᱫ ᱠᱟᱱ ᱠᱷᱟᱱ, ᱛᱚᱵᱮ ᱡᱟᱦᱟᱸ ᱞᱮᱠᱟᱱ ᱚᱵᱚᱥᱛᱷᱟ, ᱵᱟᱝ ᱫᱚᱠᱚ ᱢᱩᱥᱞᱟᱹ ᱵᱚᱭᱦᱟ ᱠᱟᱱ, ᱵᱟᱝ ᱫᱚᱠᱚ ᱦᱤᱱᱫᱩ ᱵᱚᱭᱦᱟ ᱠᱟᱱ, ᱵᱟᱝ ᱫᱚᱠᱚ ᱵᱮᱫᱷᱚᱨᱚᱢ ᱠᱚ ᱠᱟᱱ, ᱫᱷᱚᱨᱚᱢ ᱜᱮ ᱵᱟᱠᱚ ᱱᱟᱹᱥᱤ ᱠᱟᱱ, ᱡᱟᱦᱟᱸᱭ ᱜᱮ ᱵᱟᱵᱚᱱ ᱵᱚᱛᱚᱨᱚᱜᱼᱟ᱾ ᱡᱟᱦᱟᱸ ᱞᱮᱠᱟᱱ ᱜᱮ, ᱡᱟᱦᱟᱸ ᱴᱷᱮᱡ, ᱚᱱᱟᱛᱮ ᱞᱩᱠ ᱨᱮᱭᱟᱜ ᱠᱟᱛᱷᱟ ᱨᱮᱦᱚᱸ ᱡᱮ ᱡᱟᱦᱟᱸ ᱞᱮᱠᱟ ᱚᱲᱟᱜ ᱤᱫᱤ ᱞᱮᱯᱮ ᱨᱮᱦᱚᱸ, ᱪᱮᱫ ᱯᱮ ᱨᱚᱲᱟ, ᱟᱯᱮ ᱫᱚ ᱟᱯᱮᱭᱟᱜ ᱫᱚ ᱵᱟᱝ ᱠᱟᱱᱟ᱾ ᱩᱱ ᱚᱠᱛᱮ ᱜᱮ ᱦᱟᱸᱜ ᱡᱤᱣᱤ ᱫᱚ ᱦᱟᱸᱜ ᱟᱯᱮ ᱫᱟᱲᱮᱭᱟᱜᱼᱟ᱾ ᱛᱚᱵᱮ ᱛᱮᱦᱮᱧ ᱚᱱᱟ ᱡᱮᱨᱩᱥᱟᱞᱮᱢ ᱢᱚᱱᱫᱤᱨ ᱨᱮ ᱟᱹᱰᱤ ᱛᱮᱫ ᱟᱹᱰᱤ ᱠᱚᱴᱷᱳᱨ ᱞᱮᱠᱟᱱ ᱦᱚᱲ ᱠᱚ ᱛᱟᱦᱮᱸ ᱠᱟᱱᱟ᱾ ᱟᱹᱰᱤ ᱵᱚᱛᱚᱨᱱᱟᱜ ᱡᱟᱭᱜᱟ ᱠᱟᱱᱟ᱾ ᱟᱨ ᱚᱸᱰᱮ ᱦᱚᱸ ᱩᱱᱠᱤᱱ ᱵᱟᱹᱠᱤᱱ ᱵᱚᱛᱚᱨ, ᱚᱱᱟ ᱠᱚ ᱵᱟᱹᱠᱤᱱ ᱵᱩᱡᱷᱟᱹᱣ ᱞᱮᱫᱟ ᱡᱮ ᱵᱚᱛᱚᱨ ᱢᱮᱱᱟᱜᱼᱟ᱾ ᱛᱮᱦᱮᱧ ᱚᱠᱛᱮ ᱨᱮ ᱟᱵᱚᱣᱟᱜ ᱪᱮᱫ ᱞᱮᱠᱟ ᱱᱚᱣᱟ ᱟᱵᱚᱣᱟᱜ ᱡᱤᱭᱚᱱ ᱨᱮ ᱱᱚᱜᱼᱚ ᱱᱚᱣᱟ ᱫᱟᱲᱮ ᱠᱟᱹᱢᱤ ᱥᱮ ᱤᱥᱚᱨᱟᱜ ᱜᱚᱦᱟ ᱮᱢ ᱞᱟᱹᱜᱤᱫ ᱵᱚᱱ ᱥᱟᱯᱲᱟᱣ ᱜᱮᱭᱟ ᱥᱮ ᱵᱟᱝ? ᱱᱚᱣᱟ ᱫᱚ ᱟᱨ ᱡᱩᱫᱤ ᱱᱚᱣᱟ ᱵᱟᱵᱚᱱ ᱯᱩᱨᱟᱹᱣ ᱠᱷᱟᱱ, ᱱᱚᱣᱟ ᱠᱟᱹᱢᱤ ᱵᱟᱵᱚᱱ ᱜᱚᱦᱟ ᱵᱚᱱ ᱮᱢ ᱠᱷᱟᱱ, ᱱᱚᱣᱟ ᱠᱟᱹᱢᱤ ᱫᱚ ᱢᱩᱪᱟᱹᱫᱚᱜᱼᱟ᱾ ᱟᱵᱚᱣᱟᱜ ᱡᱤᱵᱚᱱ ᱦᱚᱸ ᱵᱤᱥᱣᱟᱹᱥ ᱨᱮ ᱠᱚᱢᱡᱳᱨᱚᱜ ᱛᱟᱵᱚᱱᱟ, ᱢᱟᱱᱰᱤᱨ ᱠᱚᱢᱡᱳᱨᱚᱜ ᱛᱟᱵᱚᱱᱟ, ᱠᱚᱢᱡᱳᱨᱚᱜᱼᱟ ᱵᱚᱞᱮ ᱢᱟᱱᱰᱤᱨ ᱦᱚᱸ, ᱢᱟᱱᱰᱤᱨ ᱨᱮ ᱵᱤᱥᱣᱟᱹᱥ ᱨᱮᱭᱟᱜ ᱫᱟᱲᱮ ᱥᱮ ᱡᱤᱣᱤ ᱨᱮᱭᱟᱜ ᱚᱱᱮ ᱜᱚᱦᱟ ᱤᱭᱟᱹ ᱫᱚ ᱪᱟᱵᱟᱜᱼᱟ᱾ ᱟᱨ ᱚᱱᱠᱟᱛᱮ ᱫᱤᱥᱚᱢ ᱨᱮᱦᱚᱸ ᱱᱚᱝᱠᱟᱱᱟᱜ ᱢᱤᱢᱤᱫᱟᱜ ᱢᱩᱥᱠᱤᱞᱟᱜ ᱦᱤᱡᱩᱜᱼᱟ᱾ ᱛᱚᱵᱮ ᱫᱚᱥᱟᱨ ᱫᱚᱵᱚᱱ ᱧᱮᱞᱮᱫ ᱠᱟᱱᱟ ᱡᱮ ᱡᱩᱫᱤ ᱯᱟᱛᱨᱟᱥ ᱟᱨ ᱡᱚᱦᱟᱱ ᱞᱮᱠᱟ ᱡᱩᱫᱤ ᱵᱤᱥᱣᱟᱹᱥ ᱛᱟᱦᱮᱱ ᱛᱟᱵᱚᱱ ᱠᱷᱟᱱ, ᱱᱚᱣᱟ ᱠᱟᱹᱢᱤ ᱛᱮᱦᱮᱧ ᱦᱚᱸ ᱥᱚᱢᱵᱷᱚᱵ ᱦᱩᱭ ᱫᱟᱲᱮᱭᱟᱜ ᱜᱮᱭᱟ᱾ ᱩᱱᱠᱤᱱ ᱫᱚ ᱯᱩᱨᱟᱹ ᱫᱟᱲᱮ ᱟᱨ ᱵᱤᱥᱣᱟᱹᱥ ᱟᱨ ᱯᱩᱨᱟᱹ ᱵᱷᱚᱨᱥᱟ ᱛᱟᱦᱮᱸ ᱠᱟᱱᱟ ᱡᱮ ᱱᱚᱣᱟ ᱫᱚ ᱡᱤᱥᱩ ᱢᱟᱹᱥᱤ ᱪᱤᱠᱟᱹᱭ ᱜᱮᱭᱟ᱾ ᱛᱮᱥᱟᱨ ᱛᱮᱵᱚᱱ ᱧᱮᱞᱮᱫ ᱠᱟᱱᱟ ᱡᱮ ᱩᱱᱤ ᱦᱚᱲᱮ ᱵᱩᱜᱤᱭᱮᱱ ᱨᱮ ᱵᱟᱭ ᱪᱟᱞᱟᱣ ᱞᱮᱱᱟ, ᱚᱱᱮ ᱩᱨᱩᱢ ᱠᱮᱫᱟ ᱡᱮ ᱤᱧ ᱫᱚ ᱫᱷᱚᱨᱤᱧ ᱧᱟᱢ ᱠᱮᱫᱟ, ᱩᱱᱤ ᱡᱤᱥᱩ ᱜᱮ ᱥᱮ ᱩᱱᱤ ᱵᱟᱵᱟ ᱥᱮ ᱚᱠᱚᱭ ᱦᱚᱛᱮᱛᱮ ᱱᱟᱥᱟᱨᱮᱛ ᱨᱮ ᱡᱤᱥᱩ ᱫᱚ ᱩᱱᱤ ᱞᱟᱹᱜᱤᱫ ᱥᱟᱨᱦᱟᱣ ᱥᱟᱨᱦᱟᱣ ᱛᱮ ᱢᱚᱱᱫᱤᱨ ᱛᱮᱜᱮ ᱪᱟᱞᱟᱣ ᱞᱮᱱᱟ᱾ ᱤᱥᱚᱨᱟᱜ ᱢᱟᱱᱰᱤᱨ ᱨᱮᱭᱟᱜ ᱜᱤᱨᱡᱟᱹ ᱥᱮᱫ ᱛᱮ ᱦᱮᱞᱢᱮᱞ ᱨᱮᱭ ᱪᱟᱞᱟᱣ ᱮᱱᱟ᱾ ᱟᱫᱚᱢ ᱵᱚᱭᱦᱟ ᱢᱤᱥᱨᱟ ᱠᱚ ᱢᱟᱱᱰᱤᱨ ᱨᱮ ᱱᱚᱝᱠᱟᱱᱟᱜ ᱠᱚ ᱧᱟᱢᱮᱫ ᱠᱟᱱ ᱨᱮᱦᱚᱸ ᱜᱤᱨᱡᱟᱹ ᱠᱷᱚᱱ ᱵᱟᱠᱚ ᱦᱤᱡᱩᱜᱼᱟ, ᱜᱚᱦᱟ ᱮᱢᱚᱜ ᱞᱟᱹᱜᱤᱫ ᱦᱚᱸ ᱵᱟᱠᱚ ᱦᱟᱛᱟᱣᱟ᱾ ᱥᱮ ᱱᱚᱣᱟ ᱞᱟᱹᱭ ᱵᱟᱲᱟᱭ ᱢᱟ ᱡᱩᱫᱟᱹ ᱠᱟᱛᱷᱟ ᱠᱟᱱᱟ᱾ ᱛᱚᱵᱮ ᱱᱚᱝᱠᱟ ᱦᱩᱭᱩᱜ ᱠᱟᱱ ᱠᱷᱟᱱ ᱚᱠᱟᱴᱟᱜ ᱜᱚᱦᱟ ᱡᱮᱢᱚᱱ ᱚᱱᱟ ᱵᱮᱥ ᱠᱟᱱ᱾